ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚᱵᱚᱱ ᱜᱟᱞᱢᱟᱨᱟᱜᱼᱟ ᱫᱟᱨᱟᱭ ᱠᱟᱱ ᱦᱩᱞ ᱢᱟᱦᱟ ᱚᱠᱟ ᱞᱮᱠᱟ ᱛᱮᱵᱚᱱ ᱯᱟᱞᱚᱱ ᱮᱫᱟ᱾ ᱟᱭᱢᱟ ᱦᱚᱲᱟᱜ ᱵᱤᱵᱷᱤᱱᱱᱚ ᱨᱚᱠᱚᱢ ᱢᱚᱛᱚᱵᱟᱫ ᱦᱮᱱᱟᱜ ᱛᱟᱵᱚᱱᱟ᱾ ᱟᱫᱚᱢ ᱦᱚᱲ ᱠᱚ ᱢᱮᱱᱫᱟ ᱡᱮ ᱱᱤᱭᱟᱹ ᱫᱚ ᱢᱤᱫᱴᱮᱱ ᱥᱳᱠ ᱫᱤᱵᱚᱥ ᱦᱚᱸ ᱠᱟᱱ ᱛᱟᱵᱚᱱᱟ, ᱠᱟᱨᱚᱱ ᱦᱩᱞ ᱢᱟᱦᱟ ᱫᱚ ᱠᱷᱟᱹᱞᱤ ᱡᱤᱛᱠᱟᱹᱨ ᱢᱟᱦᱟ ᱥᱩᱢᱩᱝ ᱛᱮᱫ ᱫᱚ ᱵᱟᱝ ᱠᱟᱱ ᱛᱟᱵᱚᱱᱟ, ᱥᱮ ᱦᱩᱞ ᱢᱟᱦᱟ ᱨᱮ ᱠᱷᱟᱹᱞᱤ ᱵᱚᱱ ᱡᱤᱛᱠᱟᱹᱨ ᱞᱮᱱᱟ ᱚᱱᱠᱟᱱᱟᱜ ᱫᱚ ᱵᱟᱝ᱾ ᱦᱩᱞ ᱢᱟᱦᱟ ᱨᱮ ᱟᱭᱢᱟ ᱦᱚᱲ ᱟᱵᱚ ᱩᱱ ᱥᱚᱢᱚᱭ ᱟᱵᱚ ᱥᱟᱶᱛᱟ ᱥᱚᱢᱟᱡᱽ ᱞᱟᱹᱜᱤᱫ ᱥᱮ ᱫᱤᱥᱚᱢ ᱞᱟᱹᱜᱤᱫ ᱠᱚ ᱞᱟᱹᱲᱦᱟᱹᱭ ᱞᱮᱱ ᱛᱟᱵᱚᱱᱟ᱾ ᱟᱫᱚ ᱟᱨᱦᱚᱸ ᱟᱫᱚᱢ ᱦᱚᱲ ᱫᱚᱠᱚ ᱢᱮᱱᱟ ᱵᱟᱝ, ᱱᱤᱭᱟᱹ ᱫᱚ ᱟᱹᱰᱤ ᱢᱟᱱᱮ ᱨᱟᱹᱥᱠᱟᱹ ᱥᱟᱞᱟᱜ ᱦᱚᱸ ᱢᱟᱱᱟᱣ ᱜᱟᱱᱚᱜᱼᱟ᱾ ᱮᱵᱟᱨ ᱵᱤᱵᱷᱤᱱᱱᱚ ᱢᱚᱛᱚᱵᱟᱫ ᱦᱮᱱᱟᱜ ᱠᱟᱫᱟ, ᱚᱱᱟ ᱠᱚ ᱱᱤᱭᱮ ᱜᱮ ᱛᱮᱦᱮᱧ ᱫᱚᱵᱚᱱ ᱪᱚᱨᱪᱟᱭᱟ ᱟᱨ ᱵᱚᱱ ᱜᱟᱞᱢᱟᱨᱟᱜᱼᱟ ᱦᱩᱞ ᱢᱟᱦᱟ ᱪᱮᱫ ᱞᱮᱠᱟ ᱠᱟᱛᱮ ᱵᱚᱱ ᱯᱟᱞᱚᱱ ᱞᱮᱠᱷᱟᱱ ᱡᱚᱛᱷᱟᱛ ᱦᱩᱭᱩᱜ ᱛᱟᱵᱚᱱᱟ᱾ ᱵᱤᱵᱷᱤᱱᱱᱚ ᱟᱵᱚᱨᱮᱱ ᱥᱟᱢᱟᱡᱤᱠ ᱥᱚᱝᱜᱚᱴᱷᱚᱱ ᱜᱟᱞᱢᱟᱨᱟᱣᱟ ᱱᱤᱭᱟᱹ ᱠᱚ, ᱩᱱᱠᱩᱣᱟᱜ ᱢᱚᱛᱟᱢᱚᱛ ᱦᱤᱥᱟᱹᱵ ᱛᱮ ᱪᱮᱫ ᱞᱮᱠᱟ ᱵᱚᱞᱮ ᱦᱩᱞ ᱢᱟᱦᱟ ᱡᱚᱛᱷᱟᱛ ᱥᱟᱺᱦᱤᱡ ᱵᱚᱱ ᱯᱟᱞᱚᱱ ᱫᱟ ᱥᱮ ᱵᱟᱝ ᱵᱚᱱ, ᱨᱟᱹᱥᱠᱟᱹ ᱥᱟᱞᱟᱜ ᱜᱟᱱᱚᱜᱼᱟ ᱥᱮ ᱵᱟᱝ ᱜᱟᱱᱚᱜᱼᱟ, ᱥᱮ ᱛᱷᱚᱲᱟ ᱫᱩᱠ ᱥᱟᱞᱟᱜ ᱯᱟᱞᱚᱱ ᱞᱮᱠᱷᱟᱡ ᱡᱚᱛᱷᱟᱛ ᱦᱩᱭᱩᱜᱼᱟ, ᱥᱮ ᱩᱱᱠᱩ ᱠᱚ ᱫᱤᱥᱟᱹ ᱩᱭᱦᱟᱹᱨ ᱠᱟᱛᱮ ᱱᱤᱭᱟᱹ ᱵᱚᱱ ᱯᱟᱞᱚᱱ ᱞᱮᱠᱷᱟᱡ ᱜᱮ ᱡᱚᱛᱷᱟᱛ ᱦᱩᱭᱩᱜᱼᱟ, ᱚᱱᱟ ᱠᱚ ᱱᱤᱭᱮ ᱵᱚᱱ ᱜᱟᱞᱢᱟᱨᱟᱜᱼᱟ᱾ ᱛᱤᱦᱤᱧ ᱥᱟᱛᱮ ᱤᱧ, ᱟᱯᱮ ᱥᱟᱛᱮ ᱛᱤᱦᱤᱧ ᱦᱤᱱᱟᱹᱧ ᱠᱟᱫᱤᱧᱟ ᱫᱤᱞᱤᱯ ᱢᱩᱨᱢᱩ, ᱟᱯᱮ ᱯᱮ ᱧᱮᱞ ᱠᱟᱱᱟ ᱥᱟᱱᱛᱟᱞᱤ ᱛᱷᱚᱴ ᱤᱭᱩᱴᱤᱭᱩᱵ ᱪᱮᱱᱮᱞ᱾ ᱟᱫᱚ ᱛᱤᱦᱤᱧ ᱫᱚ ᱢᱚᱴᱟᱢᱩᱴᱤ ᱛᱤᱠᱤᱱ ᱥᱚᱢᱚᱭ ᱦᱩᱭ ᱠᱟᱱᱟ᱾ ᱛᱤᱠᱤᱱ ᱥᱚᱢᱚᱭ ᱦᱚᱸ ᱚᱠᱚᱭ ᱠᱚ ᱦᱟᱸᱜ ᱪᱟ ᱵᱟᱯᱮ ᱧᱩᱭᱟ, ᱩᱱᱠᱩ ᱠᱚ ᱴᱷᱮᱱ ᱫᱚ ᱛᱷᱚᱲᱟ ᱢᱩᱥᱠᱤᱞ ᱧᱚᱜ ᱜᱮᱯᱮ ᱟᱹᱭᱠᱟᱹᱣᱟ ᱥᱮ ᱵᱟᱝ ᱴᱷᱤᱠ ᱯᱮ ᱟᱸᱡᱚᱢᱟ ᱠᱟᱛᱷᱟ᱾ ᱟᱭᱢᱟ ᱦᱚᱲ ᱜᱮ ᱪᱟ ᱵᱚᱱ ᱧᱩᱭᱟ, ᱟᱫᱚᱢ ᱦᱚᱲ ᱫᱚ ᱥᱮᱛᱟᱜ ᱨᱮ ᱵᱷᱳᱨ ᱨᱮ ᱢᱤᱫ ᱫᱷᱟᱣ ᱵᱚᱱ ᱧᱩᱭᱟ, ᱟᱭᱢᱟ ᱦᱚᱲ ᱫᱚ ᱫᱤᱱ ᱨᱮ ᱯᱮ ᱯᱩᱱ ᱫᱷᱟᱣ ᱵᱚᱱ ᱧᱩᱭᱟ, ᱧᱤᱫᱟᱹ ᱦᱚᱸ ᱟᱫᱚᱢ ᱦᱚᱲ ᱫᱚᱠᱚ ᱧᱩᱭᱟ᱾ ᱟᱫᱚ ᱦᱟᱸᱜ ᱪᱟ ᱧᱩ ᱛᱷᱚᱲᱟ ᱦᱟᱸᱜ ᱱᱮᱥᱟ ᱴᱟᱭᱤᱯ ᱞᱮᱠᱟ ᱦᱚᱸ ᱦᱮᱱᱟᱜ ᱛᱟᱵᱚᱱᱟ, ᱦᱮᱱᱟᱜᱼᱟ ᱟᱨᱠᱤ᱾ ᱟᱫᱚ ᱡᱟᱭᱦᱳᱠ, ᱱᱤᱛᱚᱜ ᱵᱚᱱ ᱪᱟᱭᱟ ᱟᱨ ᱪᱟ ᱵᱚᱱ ᱤᱥᱤᱱᱟ ᱟᱨ ᱥᱟᱶ ᱥᱟᱶᱛᱮ ᱜᱟᱞᱢᱟᱨᱟᱣ ᱦᱚᱸᱵᱚᱱ ᱜᱟᱞᱢᱟᱨᱟᱜᱼᱟ᱾ ᱱᱤᱭᱟᱹ ᱵᱷᱤᱰᱤᱭᱳ ᱫᱚ ᱥᱟᱵ ᱠᱟᱜ ᱯᱮ ᱢᱤᱫᱴᱮᱱ ᱜᱟᱯᱟᱞᱢᱟᱨᱟᱣ, ᱟᱯᱮ ᱠᱚ ᱥᱟᱛᱮ ᱨᱚᱯᱚᱲ ᱧᱟᱯᱟᱢ ᱚᱱᱠᱟᱱᱟᱜ ᱢᱤᱫᱴᱮᱱ ᱵᱷᱤᱰᱤᱭᱳ ᱠᱟᱱ ᱛᱟᱵᱚᱱᱟ᱾ ᱛᱚ ᱫᱮᱞᱟ, ᱪᱟ ᱧᱩ ᱥᱟᱱᱟ ᱠᱟᱜ ᱵᱚᱱᱟ ᱠᱟᱡᱟᱠ, ᱪᱟ ᱧᱩ ᱥᱟᱱᱟ ᱠᱟᱫᱤᱧᱟ᱾ ᱟᱨ ᱛᱷᱚᱲᱟ ᱪᱟ ᱠᱟᱛᱟ ᱵᱚᱱ ᱜᱤᱧ᱾ ᱱᱚᱰᱮ ᱯᱮ ᱧᱮᱞ ᱫᱟ, ᱨᱟᱱᱱᱟ ᱚᱲᱟᱜ ᱨᱮ ᱦᱤᱱᱟᱹᱧ ᱠᱟᱫᱤᱧᱟ᱾ ᱦᱟᱱᱟᱴᱟᱜ ᱚᱲᱟᱜ ᱨᱮ ᱡᱩᱫᱤ ᱥᱴᱩᱰᱤᱭᱳ ᱫᱚ ᱦᱮᱱᱟᱜᱼᱟ᱾ ᱪᱟ ᱨᱮᱱᱟᱜ ᱫᱟᱜ ᱤᱧ ᱪᱚᱸᱫᱟ ᱠᱮᱫ ᱛᱟᱵᱚᱱᱟ, ᱥᱚᱥᱯᱮᱱ ᱨᱮᱯᱮ ᱧᱮᱞ ᱧᱟᱢ ᱫᱟ᱾ ᱟᱫᱚ ᱦᱟᱸᱜ ᱯᱩᱨᱟᱹ ᱳᱵᱷᱮᱱ ᱴᱳᱵᱷᱮᱱ ᱫᱚ ᱵᱟᱹᱧ ᱩᱫᱩᱜ ᱟᱯᱮ ᱛᱟᱵᱚᱱᱟ, ᱪᱟ ᱤᱥᱤᱱ ᱛᱩᱞᱩᱡ ᱵᱚᱱ ᱜᱟᱞᱢᱟᱨᱟᱜᱼᱟ᱾ ᱵᱮᱯᱟᱨ ᱫᱚ ᱦᱩᱭᱩᱜ ᱠᱟᱱᱟ, ᱱᱤᱭᱟᱹ ᱦᱩᱞ ᱢᱟᱦᱟ ᱦᱟᱸᱜ ᱵᱤᱵᱷᱤᱱᱱᱚ ᱡᱟᱭᱜᱟ ᱨᱮᱯᱮ ᱧᱮᱞ ᱛᱟᱵᱚᱱᱟ, ᱟᱭᱢᱟ ᱨᱚᱠᱚᱢ ᱯᱨᱳᱜᱨᱟᱢ ᱥᱟᱯᱲᱟᱣ ᱦᱩᱭ ᱠᱟᱱᱟ᱾ ᱮᱵᱟᱨ ᱟᱫᱚᱢ ᱡᱟᱭᱜᱟ ᱨᱮᱫᱚ ᱦᱚᱭᱛᱳ ᱟᱜ ᱥᱟᱨ ᱛᱩᱧ, ᱡᱟᱭᱜᱟ ᱨᱮᱫᱚ ᱵᱚᱞ ᱠᱷᱮᱞᱳᱰ, ᱟᱫᱚᱢ ᱡᱟᱭᱜᱟ ᱨᱮᱫᱚ ᱦᱚᱭᱛᱳ ᱥᱤᱢ ᱞᱟᱹᱲᱦᱟᱹᱭ ᱠᱚ, ᱠᱟᱰᱟ ᱞᱟᱹᱲᱦᱟᱹᱭ ᱠᱚ, ᱟᱨᱦᱚᱸ ᱮᱢᱟᱱ ᱛᱮᱭᱟᱜ ᱚᱨᱠᱮᱥᱴᱟᱨ ᱠᱚᱦᱚᱸ ᱟᱫᱚᱢ ᱡᱟᱭᱜᱟ ᱨᱮᱫᱚ ᱠᱚ ᱦᱩᱭ ᱦᱚᱪᱚᱭᱮᱫᱟ᱾ ᱱᱚᱜᱼᱚᱭ ᱡᱮ ᱦᱩᱞ ᱢᱟᱦᱟ ᱧᱩᱛᱩᱢ ᱛᱮ ᱟᱭᱢᱟ ᱡᱟᱭᱜᱟ ᱨᱮ ᱱᱚᱝᱠᱟᱱᱟᱜ ᱯᱨᱳᱜᱨᱟᱢ ᱠᱚ ᱦᱩᱭᱩᱜ ᱠᱟᱱ, ᱱᱤᱭᱟᱹ ᱛᱤᱱᱟᱹᱜ ᱟᱸᱴ ᱡᱚᱛᱷᱟᱛ ᱦᱩᱭᱩᱜ ᱠᱟᱱ ᱛᱟᱵᱚᱱᱟ? ᱢᱤᱫ ᱵᱟᱨ ᱥᱚᱢᱟᱡᱽ ᱥᱩᱥᱟᱹᱨᱤᱭᱟᱹ ᱜᱟᱶᱛᱟ ᱠᱚᱫᱚ ᱠᱚ ᱢᱮᱱᱮᱫ ᱛᱟᱵᱚᱱᱟ, ᱵᱟᱝ, ᱱᱚᱝᱠᱟ ᱚᱱᱟ ᱠᱚ ᱦᱩᱞ ᱢᱟᱦᱟ ᱧᱩᱛᱩᱢ ᱛᱮ ᱟᱵᱚᱣᱟᱜ ᱥᱚᱝᱥᱠᱨᱤᱛᱤ ᱥᱮ ᱟᱵᱚᱣᱟᱜ ᱡᱮᱴᱟ ᱯᱨᱟᱪᱤᱱ ᱢᱤᱫᱴᱮᱱ ᱟᱵᱚ ᱟᱹᱜᱤᱞ ᱦᱟᱯᱲᱟᱢ ᱠᱚᱣᱟᱜ ᱢᱤᱫᱴᱮᱱ ᱞᱟᱹᱲᱦᱟᱹᱭ ᱵᱚᱱ ᱵᱤᱠᱨᱤᱛᱤᱭᱮᱫᱟ᱾ ᱟᱫᱚᱢ ᱦᱚᱲ ᱫᱚᱠᱚ ᱢᱮᱱᱮᱫ ᱛᱟᱵᱚᱱᱟ ᱵᱟᱝ, ᱟᱫᱚᱢ ᱥᱩᱥᱟᱹᱨ ᱜᱟᱶᱛᱟ ᱫᱚᱠᱚ ᱢᱮᱱᱫᱟ, ᱟᱫᱚᱢ ᱥᱩᱥᱟᱹᱨ ᱜᱟᱶᱛᱟ ᱫᱚᱠᱚ ᱢᱮᱱᱫᱟ ᱵᱟᱝ, ᱵᱤᱠᱨᱤᱛ ᱫᱚ ᱵᱟᱝ ᱵᱤᱠᱨᱤᱛᱚᱜ ᱠᱟᱱᱟ, ᱡᱮᱦᱮᱛᱩ ᱟᱵᱚ ᱫᱚ ᱥᱤᱫᱩ ᱠᱟᱹᱱᱦᱩ ᱵᱚᱱ ᱩᱭᱦᱟᱹᱨᱮᱫ ᱠᱤᱱᱟ ᱥᱮ ᱵᱚᱱ ᱚᱸᱰᱮ ᱵᱚᱱ ᱧᱩᱢ ᱦᱟᱞᱟᱝᱮᱫ ᱠᱤᱱᱟ, ᱩᱱᱠᱤᱱ ᱵᱚᱱ ᱟᱵᱚᱣᱟᱜ ᱟᱹᱨᱤᱪᱟᱹᱞᱤ ᱞᱮᱠᱟᱛᱮ ᱵᱚᱱ ᱵᱚᱸᱜᱟ ᱵᱩᱨᱩ ᱠᱤᱱ ᱠᱟᱱᱟ᱾ ᱥᱩᱛᱚᱨᱟᱝ ᱱᱚᱰᱮ ᱫᱚ ᱵᱤᱠᱨᱤᱛᱤ ᱫᱚ ᱵᱟᱝ ᱵᱤᱠᱨᱤᱛᱤᱜ ᱠᱟᱱᱟ, ᱩᱱᱠᱤᱱ ᱵᱚᱱ ᱡᱮᱦᱮᱛᱩ ᱵᱚᱱ ᱢᱟᱱᱟᱣᱮᱫ ᱠᱤᱱᱟ᱾ ᱟᱨ ᱚᱱᱟ ᱥᱟᱶ ᱥᱟᱶᱛᱮ ᱦᱚᱲ ᱨᱟᱹᱥᱠᱟᱹ ᱦᱚᱪᱚ, ᱡᱮᱦᱮᱛᱩ ᱟᱵᱚ ᱫᱚ ᱦᱚᱲ ᱟᱹᱰᱤ ᱨᱟᱹᱥᱠᱟᱹᱣᱟᱱ ᱦᱚᱲ ᱠᱟᱱᱟ ᱵᱚᱱ, ᱨᱟᱹᱥᱠᱟᱹ ᱦᱚᱪᱚ ᱞᱟᱹᱜᱤᱫ ᱠᱤᱪᱷᱩ ᱮᱱᱮᱡ ᱥᱮᱨᱮᱧ ᱠᱚ ᱦᱩᱭᱩᱜ ᱠᱟᱱᱟ, ᱚᱱᱟ ᱠᱚᱦᱚᱸ ᱡᱟᱦᱟᱸ ᱫᱚ ᱟᱵᱚ ᱥᱟᱶᱛᱟ ᱥᱚᱢᱟᱡᱽ ᱨᱮᱱᱟᱜ ᱫᱚᱝ, ᱞᱟᱜᱽᱲᱮ, ᱵᱟᱦᱟ ᱥᱮᱨᱮᱧ ᱠᱚ ᱦᱮᱱᱟᱜ ᱟᱠᱟᱫ᱾ ᱢᱮᱱᱠᱷᱟᱱ ᱟᱫᱚᱢ ᱡᱟᱭᱜᱟ ᱨᱮᱫᱚ ᱡᱟᱦᱟᱸ ᱠᱚᱨᱮ ᱫᱚ ᱠᱤᱪᱷᱩ ᱠᱚ ᱢᱮᱱ ᱟᱵᱚᱣᱟᱜ ᱴᱨᱮᱰᱤᱥᱚᱱᱟᱞ ᱵᱟᱫ ᱫᱤᱭᱮ ᱦᱚᱸ ᱠᱤᱪᱷᱩ ᱮᱱᱮᱡ ᱥᱮᱨᱮᱧ ᱤᱭᱟᱹ ᱦᱩᱭᱩᱜ ᱠᱟᱱᱟ᱾ ᱟᱫᱚ ᱚᱠᱟᱴᱟᱜ ᱡᱚᱛᱷᱟᱛᱚᱜ ᱠᱟᱱᱟ, ᱦᱚᱸᱜᱼᱚ ᱱᱤᱭᱟᱹ ᱜᱮ ᱛᱟᱵᱚᱱ, ᱩᱱᱤ ᱜᱮᱵᱚᱱ ᱜᱟᱞᱢᱟᱨᱟᱣᱟ᱾ ᱮᱵᱟᱨ ᱡᱟᱦᱟᱸᱭ ᱠᱚ ᱚᱱᱟ ᱠᱚ ᱴᱨᱮᱰᱤᱥᱚᱱᱟᱞ ᱪᱷᱟᱲᱟ ᱮᱴᱟᱜ ᱠᱚ ᱯᱨᱳᱜᱨᱟᱢ ᱠᱚ ᱠᱚᱨᱟᱣ ᱮᱫᱟ, ᱩᱱᱠᱩᱣᱟᱜ ᱢᱮᱱ ᱞᱮᱠᱟᱛᱮ ᱥᱮ ᱩᱱᱠᱩᱣᱟᱜ ᱠᱟᱛᱷᱟ ᱞᱮᱠᱟᱛᱮ, ᱩᱱᱠᱩ ᱫᱚᱠᱚ ᱢᱮᱱ ᱦᱚᱪᱚᱭᱮᱫᱟ ᱡᱮ ᱵᱟᱝ, ᱦᱚᱲ ᱵᱟᱠᱚ ᱡᱟᱣᱨᱟᱜᱼᱟ ᱡᱩᱫᱤ ᱟᱢ ᱮᱢᱱᱤ ᱥᱟᱫᱷᱟᱨᱚᱱ ᱚᱯᱷᱤᱥᱤᱭᱟᱞ ᱵᱷᱟᱵᱮ ᱥᱮ ᱱᱚᱝᱠᱟᱱᱟᱜ ᱠᱷᱟᱹᱞᱤ ᱵᱟᱦᱟ ᱢᱟᱞᱟ ᱮᱢ ᱪᱟᱞ ᱥᱮ ᱠᱷᱟᱹᱞᱤ ᱢᱟᱱᱮ ᱵᱚᱸᱜᱟ ᱵᱩᱨᱩ ᱴᱩᱠᱩᱱ ᱮᱢ ᱦᱩᱭ ᱦᱚᱪᱚᱭᱟ, ᱛᱟᱦᱚᱞᱮ ᱠᱷᱟᱡ ᱫᱚ ᱚᱸᱰᱮ ᱫᱚ ᱦᱚᱲ ᱡᱟᱣᱨᱟ ᱢᱩᱥᱠᱤᱞ ᱜᱮᱭᱟ᱾ ᱥᱮ ᱥᱤᱫᱩ ᱠᱟᱹᱱᱩᱣᱟᱜ ᱪᱮᱫ ᱠᱟᱨᱚᱱ ᱛᱮᱠᱤᱱ ᱞᱟᱹᱲᱦᱟᱹᱭ ᱞᱮᱱᱟ, ᱟᱥᱚᱞ ᱛᱮᱛᱮᱫ ᱛᱮᱫ ᱫᱚ ᱦᱚᱲ ᱟᱸᱡᱚᱢ ᱞᱟᱹᱜᱤᱫ ᱵᱟᱝ ᱠᱚ ᱪᱟᱞᱟᱜᱼᱟ᱾ ᱦᱚᱸᱜᱼᱚ ᱱᱤᱭᱟᱹ ᱠᱷᱟᱹᱛᱤᱨ ᱛᱮᱜᱮ ᱟᱫᱚᱢ ᱠᱚ ᱜᱟᱶᱛᱟ ᱫᱚ ᱠᱚ ᱪᱤᱠᱟᱹᱭᱮᱫᱟ, ᱚᱱᱮ ᱮᱴᱟᱜ ᱯᱨᱚᱞᱳᱵᱷᱚᱱ, ᱢᱟᱱᱮ ᱨᱟᱹᱥᱠᱟᱹ ᱨᱮᱱᱟᱜ ᱯᱨᱚᱞᱳᱵᱷᱚᱱ ᱮᱢ ᱠᱟᱛᱮ, ᱮᱠ ᱠᱟᱛᱷᱟᱭ ᱡᱮᱢᱚᱱ ᱵᱚᱞ ᱜᱟᱛᱮᱢ ᱤᱭᱟᱹ ᱠᱷᱮᱞᱳᱰ ᱞᱮᱠᱷᱟᱡ ᱫᱚ, ᱦᱩᱭ ᱦᱚᱪᱚ ᱞᱮᱠᱷᱟᱡ ᱫᱚ, ᱛᱟᱦᱚᱞᱮ ᱚᱸᱰᱮ ᱚᱱᱛᱚᱛᱚ ᱫᱚᱭ ᱛᱟᱦᱮᱱᱟ, ᱛᱟᱦᱮᱸ ᱞᱮᱱᱠᱷᱟᱱ ᱟᱸᱡᱚᱢᱟ᱾ ᱟᱨ ᱡᱩᱫᱤ ᱪᱟᱞᱟᱣ ᱜᱮ ᱵᱟᱠᱚ ᱪᱟᱞᱟᱜᱼᱟ, ᱛᱟᱦᱮᱸ ᱜᱮ ᱵᱟᱠᱚ ᱛᱟᱦᱮᱱᱟ, ᱛᱟᱦᱚᱞᱮ ᱚᱠᱚᱭ ᱫᱚᱭ ᱟᱸᱡᱚᱢᱟ ᱟᱵᱚᱣᱟᱜ ᱥᱤᱫᱩ ᱠᱟᱹᱱᱩᱣᱟᱜ ᱵᱤᱨ ᱵᱟᱱᱴᱟ ᱠᱚᱣᱟᱜ ᱵᱤᱨ ᱜᱟᱛᱷᱟ ᱠᱚ? ᱚᱱᱟ ᱠᱟᱨᱚᱱ ᱛᱮ ᱚᱱᱟ ᱠᱚᱠᱚ ᱠᱚᱨᱟᱣ ᱮᱫᱟ᱾ ᱪᱟ ᱤᱥᱤᱱ ᱮᱱ ᱛᱟᱵᱚᱱᱟ᱾ ᱚᱠᱚᱭ ᱠᱚ ᱪᱟ ᱯᱮ ᱦᱮᱣᱟ ᱦᱮᱱᱟᱜ ᱛᱟᱯᱮᱭᱟ, ᱩᱱᱠᱩ ᱢᱟ ᱟᱹᱰᱤ ᱠᱟᱡᱟᱠ ᱯᱮ ᱠᱩᱥᱤ ᱠᱚᱜᱼᱟ ᱯᱟᱥᱮᱡ ᱤᱧ ᱥᱟᱛᱮ ᱱᱤᱭᱟᱹ ᱪᱟ ᱯᱟᱨᱴᱤ ᱨᱮ᱾ ᱢᱮᱱᱠᱷᱟᱱ ᱚᱠᱚᱭ ᱠᱚ ᱯᱮ ᱪᱟ ᱩᱱᱟᱹᱜ ᱵᱟᱯᱮ ᱠᱩᱥᱤᱭᱟᱜᱼᱟ ᱥᱮ ᱵᱟᱯᱮ ᱧᱩ ᱵᱟᱲᱟᱭᱟ, ᱩᱱᱠᱩ ᱠᱚᱫᱚ ᱛᱷᱚᱲᱟ ᱢᱩᱥᱠᱤᱞ ᱧᱚᱜ ᱯᱮ ᱟᱹᱭᱠᱟᱹᱣᱟ᱾ ᱢᱮᱱ ᱠᱟᱛᱷᱟ ᱦᱩᱭᱩᱜ ᱠᱟᱱᱟ, ᱦᱚᱸᱜᱼᱚᱭ ᱡᱮ ᱥᱤᱫᱩ ᱠᱟᱹᱱᱩᱣᱟᱜ ᱵᱤᱨ ᱜᱟᱛᱷᱟ, ᱱᱤᱭᱟᱹ ᱚᱠᱟ ᱞᱮᱠᱟ ᱠᱟᱛᱮ ᱯᱟᱞᱚᱱ ᱞᱮᱠᱷᱟᱡ ᱡᱚᱛᱷᱟᱛ ᱦᱩᱭᱩᱜᱼᱟ? ᱡᱟᱦᱟᱸ ᱞᱮᱠᱟ ᱠᱟᱛᱮ ᱯᱟᱞᱚᱱ ᱞᱮᱠᱷᱟᱡ ᱫᱚ ᱡᱮ ᱱᱤᱭᱟᱹ 30ᱥᱮ ᱡᱩᱱ ᱦᱩᱞ ᱢᱟᱦᱟ ᱨᱮᱱᱟᱜ ᱡᱮᱴᱟ ᱛᱮᱛᱮᱫ ᱛᱮᱫ, ᱚᱱᱟ ᱦᱚᱸ ᱯᱩᱥᱴᱟᱹᱣ ᱥᱟᱺᱦᱤᱡ ᱨᱟᱠᱟᱵᱚᱜᱼᱟ, ᱟᱵᱚᱣᱟᱜ ᱥᱚᱝᱥᱠᱨᱤᱛᱤ ᱦᱚᱸ ᱵᱟᱝ ᱵᱤᱠᱨᱤᱛᱚᱜᱼᱟ, ᱟᱨ ᱦᱩᱞ ᱥᱮ ᱡᱮᱴᱟ ᱟᱵᱚ ᱵᱤᱫᱽᱫᱨᱳᱦᱚ, ᱚᱱᱟ ᱨᱮᱱᱟᱜ ᱟᱥᱚᱞ ᱛᱮᱛᱮᱫ ᱛᱮᱫ, ᱩᱰᱩᱝᱚᱜᱼᱟ, ᱚᱠᱟ ᱞᱮᱠᱟ ᱠᱟᱛᱮ ᱵᱚᱱ ᱯᱟᱞᱚᱱ ᱞᱮᱠᱷᱟᱡ? ᱦᱚᱸᱜᱼᱚ ᱱᱤᱭᱟᱹ ᱜᱮ ᱦᱟᱸᱜ ᱟᱹᱰᱤ ᱪᱤᱱᱛᱟᱹ ᱨᱮᱱᱟᱜ ᱠᱟᱛᱷᱟ᱾ ᱮᱵᱟᱨ ᱢᱤᱫ ᱨᱚᱠᱚᱢ ᱛᱮ ᱧᱮᱞᱚᱜ ᱠᱟᱱᱟ, ᱡᱩᱫᱤ ᱥᱟᱹᱨᱤᱜᱮ ᱱᱩᱠᱩ ᱡᱟᱦᱟᱸᱭ ᱠᱚᱠᱚ ᱢᱮᱱᱫᱟ ᱡᱮ ᱦᱚᱲ ᱡᱟᱣᱨᱟ ᱦᱚᱪᱚ ᱠᱷᱟᱹᱛᱤᱨ ᱠᱤᱪᱷᱩ ᱮᱱᱴᱟᱨᱴᱮᱱᱢᱮᱱᱴ ᱦᱚᱸ ᱞᱟᱹᱠᱛᱤ ᱦᱮᱱᱟᱜ ᱟᱠᱟᱫᱟ, ᱟᱨ ᱩᱱᱠᱩ ᱡᱩᱫᱤ ᱮᱱᱴᱟᱨᱴᱮᱱᱢᱮᱱᱴ ᱵᱟᱵᱚᱱ ᱮᱢᱟ ᱠᱚᱣᱟ ᱥᱮ ᱩᱱᱠᱩ ᱚᱱᱠᱟ ᱞᱮᱠᱟᱛᱮ ᱵᱟᱵᱚᱱ ᱯᱟᱞᱚᱱᱟ, ᱛᱟᱦᱚᱞᱮ ᱦᱚᱲ ᱜᱮ ᱵᱟᱠᱚ ᱡᱟᱣᱨᱟᱜᱼᱟ᱾ ᱚᱱᱟ ᱦᱚᱸ ᱥᱟᱹᱨᱤ ᱠᱟᱛᱷᱟ, ᱡᱩᱫᱤ ᱦᱚᱲ ᱜᱮ ᱵᱟᱭ ᱡᱟᱣᱨᱟᱜᱼᱟ ᱥᱮ ᱵᱟᱠᱚ ᱛᱟᱦᱮᱱᱟ, ᱛᱟᱦᱚᱞᱮ ᱫᱚ ᱦᱟᱸᱜ ᱮᱥᱠᱟᱨ ᱮᱥᱠᱟᱨ ᱯᱟᱞᱚᱱ ᱞᱮᱠᱟ᱾ ᱟᱨ ᱮᱢᱱᱤ ᱨᱮᱜᱮ ᱦᱩᱞ ᱢᱟᱦᱟ ᱫᱚ ᱠᱷᱟᱹᱞᱤ ᱠᱳᱱᱳ ᱵᱮᱠᱛᱤ ᱨᱟᱹᱥᱠᱟᱹ ᱦᱚᱪᱚ ᱵᱟᱠᱷᱨᱟ ᱥᱮ ᱮᱱᱴᱟᱨᱴᱮᱱᱢᱮᱱᱴ ᱞᱟᱹᱜᱤᱫ ᱢᱚᱛᱚ ᱫᱚ ᱵᱟᱝ ᱠᱟᱱ ᱞᱮᱠᱟ ᱤᱧ ᱫᱚᱧ ᱢᱚᱱᱮᱭᱟ᱾ ᱤᱧ ᱫᱚᱧ ᱢᱚᱱᱮᱭᱟ ᱡᱮ ᱮᱱᱠᱟ ᱦᱩᱞ 30 ᱡᱩᱱ ᱵᱤᱨ ᱵᱟᱱᱴᱟ ᱠᱚᱣᱟᱜ ᱞᱟᱹᱲᱦᱟᱹᱭ ᱨᱮᱱᱟᱜ ᱡᱮ ᱚᱱᱟ ᱜᱟᱛᱷᱟ, ᱟᱵᱚᱣᱟᱜ ᱤᱛᱤᱦᱟᱥ ᱥᱮ ᱱᱟᱜᱟᱢ, ᱚᱱᱟ ᱫᱚ ᱟᱵᱚ ᱚᱲᱟᱜ ᱨᱮ, ᱯᱨᱚᱛᱤᱴᱤ ᱜᱷᱟᱨᱚᱸᱡᱽ ᱨᱮ, ᱯᱨᱚᱛᱤᱴᱤ ᱟᱛᱳ ᱨᱮ ᱱᱤᱭᱟᱹ ᱫᱚ ᱯᱟᱞᱚᱱ ᱨᱮᱱᱟᱜ ᱞᱟᱹᱠᱛᱤ ᱦᱮᱱᱟᱜ ᱟᱠᱟᱫᱟ, ᱤᱧᱟᱹᱜ ᱢᱚᱛᱟᱢᱚᱛ᱾ ᱟᱨ ᱱᱚᱜᱼᱚᱭ ᱥᱟᱨᱵᱤᱠ ᱵᱷᱟᱵᱮ ᱡᱮᱴᱟ ᱞᱟᱹᱴᱩ ᱠᱚᱨᱮ ᱵᱚᱱ ᱯᱟᱞᱚᱱᱮᱫ ᱠᱟᱱ, ᱱᱤᱭᱟᱹ ᱫᱚ ᱦᱟᱸᱜ ᱠᱤᱪᱷᱩᱴᱟ ᱮᱱᱴᱟᱨᱴᱮᱱᱢᱮᱱᱴ ᱞᱮᱠᱟ ᱦᱩᱭᱩᱜ ᱠᱟᱱᱟ, ᱥᱮ ᱢᱟᱱᱮ ᱦᱚᱲ ᱴᱷᱮᱱ ᱩᱫᱩᱜᱚᱜ ᱞᱮᱠᱟ ᱦᱚᱸ ᱦᱩᱭᱩᱜ ᱠᱟᱱᱟ᱾ ᱠᱟᱨᱚᱱ ᱱᱤᱭᱟᱹ ᱫᱚ ᱟᱵᱚᱣᱟᱜ ᱢᱟᱭᱟᱝ ᱥᱟᱛᱮᱡ ᱢᱤᱫᱴᱮᱱ ᱵᱤᱨ ᱯᱩᱨᱩᱥᱟᱜ ᱩᱭᱦᱟᱹᱨ ᱨᱮᱱᱟᱜ ᱫᱤᱱ ᱠᱟᱱᱟ᱾ ᱥᱩᱛᱚᱨᱟᱝ ᱚᱠᱟᱨᱮ ᱞᱟᱹᱴᱩ ᱚᱱᱩᱥᱴᱷᱟᱱ ᱵᱚᱱ ᱠᱚᱨᱟᱣ ᱮᱫᱟ, ᱚᱱᱟ ᱫᱚ ᱵᱟᱹᱧ ᱵᱤᱨᱳᱫᱷ ᱮᱫᱟ ᱥᱮ ᱵᱟᱹᱧ ᱠᱨᱤᱴᱤᱥᱟᱭᱤᱡᱽ ᱮᱫᱟ ᱡᱟᱦᱟᱸ ᱠᱚᱨᱮ ᱦᱟᱸᱜ ᱠᱚ ᱯᱟᱞᱚᱱᱮᱫ ᱛᱟᱵᱚᱱᱟ᱾ ᱢᱮᱱᱠᱷᱟᱱ ᱯᱟᱹᱦᱤᱞ ᱠᱟᱛᱷᱟ ᱦᱩᱭᱩᱜ ᱠᱟᱱᱟ, ᱟᱵᱚ ᱢᱚᱱ ᱚᱱᱛᱚᱨ ᱠᱷᱚᱡ ᱟᱵᱚ ᱡᱮᱵᱚᱱ ᱟᱹᱫᱤᱵᱟᱹᱥᱤ ᱠᱟᱱᱟ ᱥᱮᱵᱚᱱ ᱥᱟᱱᱛᱟᱲ ᱠᱟᱱᱟ, ᱟᱵᱚᱨᱮᱱ ᱟᱹᱜᱤᱞ ᱦᱟᱯᱲᱟᱢ ᱟᱵᱚ ᱞᱟᱹᱜᱤᱫ ᱠᱚ ᱞᱟᱹᱲᱦᱟᱹᱭ ᱞᱮᱱᱟ, ᱚᱱᱟ ᱯᱟᱞᱚᱱ ᱞᱟᱹᱜᱤᱫ ᱫᱚ ᱠᱳᱱᱳ ᱞᱟᱹᱴᱩ ᱚᱱᱩᱥᱴᱷᱟᱱ ᱨᱮᱱᱟᱜ ᱠᱳᱱᱳ ᱯᱨᱚᱭᱳᱡᱚᱱ ᱵᱟᱹᱱᱩᱜᱼᱟ᱾ ᱟᱵᱚ ᱚᱲᱟᱜ ᱚᱲᱟᱜ ᱵᱚᱱ ᱯᱟᱞᱚᱱ ᱞᱮᱠᱷᱟᱡ ᱚᱱᱟᱜᱮ ᱡᱚᱛᱷᱟᱛ ᱥᱟᱺᱦᱤᱡ ᱦᱩᱭᱩᱜᱼᱟ᱾ ᱱᱤᱭᱟᱹ ᱨᱮᱱᱟᱜ ᱠᱤᱪᱷᱩ ᱢᱟᱨᱮ ᱤᱛᱤᱦᱟᱥ ᱢᱤᱫ ᱵᱟᱨ ᱦᱮᱱᱟᱜ ᱟᱠᱟᱫᱟ, ᱡᱟᱦᱟᱸ ᱫᱚ ᱦᱩᱭᱩᱜ ᱠᱟᱱᱟ ᱦᱟᱸᱜ ᱟᱵᱚ ᱵᱷᱟᱨᱚᱛ ᱫᱤᱥᱚᱢ ᱥᱮ ᱥᱤᱧ ᱚᱛ ᱫᱤᱥᱚᱢ ᱨᱮᱱ ᱡᱟᱦᱟᱸᱭ ᱠᱚ ᱦᱟᱸᱜ ᱤᱛᱤᱦᱟᱥ ᱵᱤᱫ ᱠᱟᱱᱟ ᱠᱚ, ᱤᱛᱤᱦᱟᱥ ᱨᱮᱱᱟᱜ ᱤᱭᱟᱹ ᱠᱚ ᱚᱞ ᱨᱟᱠᱟᱵᱟ, ᱩᱱᱠᱩ ᱠᱚ ᱟᱵᱚᱣᱟᱜ ᱱᱤᱭᱟᱹ ᱥᱤᱫᱩ ᱠᱟᱹᱱᱦᱩ ᱦᱩᱞ ᱱᱤᱭᱟᱹ ᱠᱚ ᱤᱭᱟᱹ ᱞᱮᱫᱟ, ᱫᱷᱟᱢᱟ ᱪᱟᱯᱟ ᱞᱮᱫᱟ, ᱥᱮ ᱵᱟᱝᱠᱚ ᱨᱟᱠᱟᱵ ᱦᱚᱪᱚᱣᱟᱜ ᱠᱟᱱ ᱛᱟᱦᱮᱱᱟ, ᱥᱮ ᱦᱚᱲ ᱥᱟᱢᱟᱝ ᱨᱮ ᱵᱟᱠᱚ ᱯᱟᱵᱽᱞᱤᱥ ᱦᱚᱪᱚᱣᱟᱜ ᱠᱟᱱ ᱛᱟᱦᱮᱱᱟ᱾ ᱩᱱᱠᱩ ᱪᱮᱫ ᱞᱮᱠᱟ ᱠᱚ, ᱩᱱᱠᱩ ᱳᱭᱛᱤᱦᱟᱥᱤᱠ ᱠᱚ ᱱᱤᱝᱠᱟ ᱠᱚ ᱢᱮᱱᱮᱫ ᱠᱟᱱ ᱛᱟᱦᱮᱱᱟ ᱡᱮ ᱱᱤᱭᱟᱹ 30, ᱱᱩᱠᱩᱣᱟᱜ ᱦᱩᱞ ᱫᱚ ᱛᱟᱦᱮᱸ ᱠᱟᱱ ᱛᱟᱠᱚᱣᱟ, ᱱᱩᱠᱩ ᱥᱟᱱᱛᱟᱲ ᱠᱚᱣᱟᱜ ᱥᱮ ᱟᱹᱫᱤᱵᱟᱹᱥᱤ ᱠᱚᱣᱟᱜ ᱦᱩᱞ, ᱚᱱᱟ ᱫᱚ ᱠᱳᱱᱳ ᱤᱭᱟᱹ ᱥᱟᱫᱷᱤᱱᱚᱛᱟ ᱨᱮᱱᱟᱜ ᱞᱟᱹᱲᱦᱟᱹᱭ ᱫᱚ ᱵᱟᱝ ᱠᱟᱱᱟ, ᱥᱮ ᱚᱱᱟ ᱫᱚ ᱥᱟᱫᱷᱤᱱᱚᱛᱟ ᱨᱮᱱᱟᱜ ᱥᱚᱝᱜᱨᱟᱢ ᱫᱚ ᱵᱟᱝ ᱠᱟᱱᱟ᱾ ᱚᱱᱠᱟ ᱢᱤᱫᱴᱮᱡ ᱠᱚ ᱠᱨᱤᱴᱤᱥᱟᱭᱤᱡᱽ ᱠᱟᱛᱮ ᱩᱱᱠᱩ ᱠᱚ ᱤᱭᱟᱹ ᱞᱮᱫᱟ, ᱫᱷᱟᱢᱟ ᱪᱟᱯᱟ ᱞᱮᱫᱟ, ᱩᱱᱠᱩ ᱦᱚᱲ ᱥᱟᱢᱟᱝ ᱨᱮ ᱵᱟᱠᱚ ᱯᱟᱵᱽᱞᱤᱥ ᱦᱚᱪᱚᱣᱟᱜ ᱠᱟᱱ ᱛᱟᱦᱮᱱᱟ᱾ ᱦᱚᱸᱜᱼᱚ ᱱᱤᱭᱟᱹ ᱠᱚ ᱡᱤᱱᱤᱥ ᱱᱤᱛᱚᱜ ᱧᱮᱞᱚᱜ ᱠᱟᱱᱟ ᱡᱮ ᱦᱚᱸᱜᱼᱚ ᱱᱤᱭᱟᱹ ᱠᱚ ᱡᱤᱱᱤᱥ ᱚᱱᱮ ᱚᱱᱠᱟ ᱠᱟᱛᱮ ᱟᱵᱚᱣᱟᱜ ᱡᱮᱴᱟ ᱢᱟᱱᱮ ᱟᱥᱚᱞ ᱢᱤᱱᱤᱝ ᱛᱟᱦᱮᱸ ᱠᱟᱱᱟ ᱚᱱᱟ ᱦᱩᱞ ᱨᱮᱱᱟᱜ, ᱚᱱᱟ ᱫᱚ ᱠᱤᱱᱛᱩ ᱱᱤᱛ ᱦᱚᱸ ᱡᱚᱛᱷᱟᱛ ᱥᱟᱺᱦᱤᱡ ᱟᱵᱚ ᱴᱷᱮᱡ ᱠᱤᱱᱛᱩ, ᱟᱵᱚ ᱟᱹᱫᱤᱵᱟᱹᱥᱤ ᱠᱚᱴᱷᱮᱡ ᱱᱤᱛ ᱦᱚᱸ ᱠᱤᱱᱛᱩ ᱟᱵᱚ ᱴᱷᱮᱡ ᱵᱮᱠᱠᱷᱟ ᱵᱟᱹᱱᱩᱜ ᱠᱟᱫᱟ᱾ ᱮᱢᱚᱱ ᱠᱤ ᱚᱠᱚᱭ ᱠᱚ ᱡᱟᱦᱟᱸᱭ ᱠᱚ ᱦᱟᱸᱜ ᱱᱮᱛᱨᱤᱛᱵ ᱠᱚ ᱮᱢ ᱞᱮᱫᱟ, ᱩᱱᱠᱩ ᱠᱚᱣᱟᱜ ᱧᱩᱛᱩᱢ ᱯᱚᱨᱡᱚᱱᱛᱚ ᱟᱵᱚ ᱵᱟᱵᱚᱱ ᱵᱟᱲᱟᱭᱟ, ᱩᱱᱠᱩᱣᱟᱜ ᱡᱚᱱᱢᱚ ᱛᱟᱹᱨᱤᱠᱷ ᱵᱟᱵᱚᱱ ᱵᱟᱲᱟᱭᱟ, ᱛᱤᱱᱟᱹᱜ ᱥᱟᱞ ᱨᱮ ᱡᱚᱱᱢᱚ ᱞᱮᱱᱟ ᱵᱟᱵᱚᱱ ᱵᱟᱲᱟᱭᱟ᱾ ᱠᱟᱨᱚᱱ ᱫᱚ ᱚᱱᱟ ᱠᱚ ᱵᱟᱝ ᱠᱚ ᱨᱟᱠᱟᱵ ᱦᱚᱪᱚ ᱟᱠᱟᱫᱟ᱾ ᱩᱱ ᱥᱚᱢᱚᱭ ᱮᱛᱚ ᱦᱟᱡᱟᱨ ᱦᱟᱡᱟᱨ ᱦᱚᱲ ᱠᱚ ᱞᱟᱹᱲᱦᱟᱹᱭ ᱞᱮᱱᱟ, 10,000 ᱜᱟᱱ 10,000 ᱜᱟᱱ ᱜᱨᱩᱯ ᱨᱮᱠᱚ ᱵᱷᱟᱜᱽ ᱞᱮᱱᱟ ᱩᱱ ᱥᱚᱢᱚᱭ᱾ ᱥᱤᱫᱩ ᱠᱟᱹᱱᱦᱩ ᱪᱟᱸᱫᱽ ᱵᱷᱟᱭᱨᱳᱣᱟᱜ ᱱᱮᱛᱨᱤᱛᱛᱚ ᱡᱮᱢᱚᱱ ᱛᱮᱢᱚᱱ ᱱᱮᱛᱨᱤᱛᱛᱚ ᱫᱚ ᱵᱟᱝ ᱠᱟᱱᱟ᱾ ᱱᱤᱛᱚᱜ ᱟᱭᱢᱟ ᱥᱟᱢᱟᱡᱤᱠ ᱥᱚᱝᱜᱚᱴᱷᱚᱱ ᱦᱮᱱᱟᱜ ᱛᱟᱵᱚᱱᱟ, ᱧᱮᱞ ᱟᱯᱮ ᱯᱨᱚᱛᱤᱴᱤ ᱥᱟᱢᱟᱡᱤᱠ ᱥᱚᱝᱜᱚᱴᱷᱚᱱ ᱜᱮ ᱦᱟᱱᱟᱴᱟᱜ ᱥᱚᱝᱜᱚᱴᱷᱚᱱ ᱠᱷᱚᱱ ᱵᱟᱠᱷᱟᱱ ᱱᱤᱭᱟᱹᱴᱟᱜ ᱥᱚᱝᱜᱚᱴᱷᱚᱱ ᱵᱷᱟᱸᱜᱚᱲ ᱠᱟᱛᱮ ᱠᱚ ᱵᱮᱱᱟᱣ ᱤᱫᱤᱭᱮᱫᱟ᱾ ᱢᱮᱱᱠᱷᱟᱱ ᱳᱭᱠᱚᱵᱚᱫᱽᱫᱷᱚ ᱡᱮ ᱥᱟᱢᱚᱜᱽᱨᱤᱠ ᱢᱤᱫᱴᱮᱱ ᱥᱚᱝᱜᱚᱴᱷᱚᱱ, ᱚᱱᱠᱟ ᱫᱚ ᱱᱤᱛ ᱦᱟᱹᱵᱤᱡ ᱛᱮ ᱵᱟᱝ ᱧᱮᱞᱚᱜᱚᱜ ᱠᱟᱱᱟ᱾ ᱡᱟᱭᱦᱳᱠ, ᱢᱤᱫᱴᱮᱱ ᱦᱟᱸᱜ ᱧᱮᱞᱚᱜᱚᱜ ᱠᱟᱱᱟ, ᱚᱱᱟ ᱦᱚᱸ ᱛᱤᱱᱟᱹᱜ ᱟᱸᱴ ᱠᱚ ᱪᱟᱞᱟᱣ ᱤᱫᱤ ᱫᱟᱲᱮᱭᱟᱜᱼᱟ ᱥᱮ ᱵᱟᱠᱚ ᱪᱟᱞᱟᱣ ᱤᱫᱤ ᱫᱟᱲᱮᱭᱟᱜᱼᱟ, ᱚᱱᱟ ᱢᱤᱫᱴᱮᱱ ᱪᱤᱱᱛᱟᱹ ᱨᱮᱱᱟᱜ ᱦᱚᱸ ᱠᱟᱛᱷᱟ ᱠᱟᱱᱟ᱾ ᱛᱚ ᱚᱸᱰᱮ ᱪᱤᱱᱛᱟᱹ ᱨᱮᱱᱟᱜ ᱠᱟᱛᱷᱟ ᱡᱮ ᱥᱤᱫᱩ ᱠᱟᱹᱱᱦᱩ ᱪᱟᱸᱫᱽ ᱵᱷᱟᱭᱨᱳ ᱱᱩᱠᱩ ᱵᱚᱭᱦᱟ ᱠᱚᱲᱟ ᱯᱷᱩᱞᱳ ᱡᱷᱟᱱᱚ ᱛᱟᱠᱚ ᱪᱤᱠᱟᱛᱮ ᱩᱱᱟᱹᱜ ᱜᱟᱱ ᱫᱤᱥᱚᱢ ᱦᱚᱲ ᱠᱚ ᱡᱩᱢᱤᱫ ᱞᱮᱫ ᱠᱚᱣᱟ, ᱦᱚᱸᱜᱼᱚ ᱱᱤᱭᱟᱹ ᱢᱤᱫ ᱟᱹᱰᱤ ᱪᱤᱱᱛᱟᱹ ᱨᱮᱱᱟᱜ ᱠᱟᱛᱷᱟ᱾ ᱦᱚᱸᱜᱼᱚ ᱱᱤᱭᱟᱹ ᱠᱚ ᱡᱩᱫᱤ ᱵᱮᱠᱠᱷᱟ ᱥᱟᱺᱦᱤᱡ ᱟᱨ ᱡᱚᱛᱷᱟᱛ ᱥᱟᱺᱦᱤᱡ ᱡᱩᱫᱤ ᱩᱱᱠᱩ ᱳᱭᱛᱤᱦᱟᱥᱤᱠ ᱵᱤᱫ ᱠᱚᱠᱚ ᱚᱞ ᱠᱮᱭᱟ ᱵᱟᱝ, ᱟᱵᱚᱣᱟᱜ ᱠᱚᱲᱟᱢ ᱜᱚᱨᱵᱚ ᱛᱮ ᱯᱮᱨᱮᱡ ᱠᱚᱜᱼᱟ᱾ ᱱᱤᱛᱚᱜ ᱦᱚᱲ ᱡᱮᱢᱚᱱ ᱟᱵᱚ ᱱᱚᱜᱼᱚᱭ ᱡᱟᱦᱟᱱᱟᱜ ᱮᱱᱮᱡ ᱥᱮᱨᱮᱧ ᱯᱨᱚᱞᱳᱵᱷᱚᱱ ᱥᱮ ᱟᱜᱼᱥᱟᱨ ᱡᱟᱦᱟᱱᱟᱜ ᱥᱮ ᱥᱤᱨᱯᱟ ᱯᱨᱚᱞᱳᱵᱷᱚᱱ ᱮᱢ ᱠᱟᱛᱮ ᱥᱮ ᱥᱤᱨᱯᱟ ᱨᱮᱱᱟᱜ ᱞᱳᱵᱷ ᱮᱢ ᱠᱟᱛᱮ ᱵᱚᱱ ᱡᱟᱣᱨᱟᱭᱮᱫ ᱠᱚ, ᱦᱚᱸᱜᱼᱚ ᱱᱤᱭᱟᱹ ᱵᱟᱝ ᱠᱚᱨᱟᱣ ᱦᱩᱭ ᱠᱚᱜ ᱛᱟᱵᱚᱱᱟ᱾ ᱟᱠᱚ ᱛᱮᱜᱮ ᱳᱪᱪᱷᱤᱠ ᱵᱷᱟᱵᱮ ᱡᱟᱦᱟᱸ ᱨᱮᱜᱮ ᱠᱚ ᱵᱟᱰᱟᱭ ᱠᱮᱭᱟ ᱡᱮ ᱱᱚᱰᱮ 30ᱥᱮ ᱡᱩᱱ ᱦᱩᱞ ᱢᱟᱦᱟ ᱯᱟᱞᱚᱱ ᱦᱩᱭᱩᱜ ᱠᱟᱱᱟ, ᱟᱠᱚ ᱛᱮᱜᱮ ᱠᱚ ᱪᱟᱞᱟᱣ ᱠᱚᱜᱼᱟ᱾ ᱢᱮᱱᱠᱷᱟᱱ ᱦᱚᱸᱜᱼᱚ ᱱᱤᱭᱟᱹ ᱟᱵᱚ ᱡᱚᱛᱷᱟᱛ ᱥᱟᱺᱦᱤᱡ ᱚᱱᱟ 30ᱥᱮ ᱡᱩᱱ ᱦᱩᱞ ᱢᱟᱦᱟ ᱨᱮᱱᱟᱜ ᱡᱮᱴᱟ ᱡᱚᱥ ᱛᱮᱫ ᱛᱟᱦᱮᱸ ᱠᱟᱱ ᱩᱱ ᱥᱚᱢᱚᱭ, ᱚᱱᱟ ᱡᱚᱛᱷᱟᱛ ᱥᱟᱺᱦᱤᱡ ᱟᱵᱚ ᱴᱷᱮᱱ ᱵᱮᱠᱠᱷᱟ ᱵᱟᱹᱱᱩᱜ ᱠᱟᱫᱟ᱾ ᱚᱱᱟ ᱚᱠᱚᱭ ᱠᱚ ᱚᱝᱥᱚᱜᱨᱚᱦᱚᱱ ᱞᱮᱫᱟ ᱩᱱᱠᱩᱣᱟᱜ ᱥᱚᱴᱷᱤᱠ ᱛᱚᱛᱛᱷᱚ ᱟᱵᱚ ᱴᱷᱮᱱ ᱵᱟᱹᱱᱩᱜ ᱠᱟᱫᱟ᱾ ᱱᱤᱭᱟᱹ ᱦᱩᱞ ᱢᱟᱦᱟ ᱮᱢᱚᱱ ᱢᱤᱫᱴᱮᱱ ᱩᱫᱟᱦᱚᱨᱚᱱ ᱠᱟᱱᱟ, ᱮᱢᱚᱱ ᱢᱤᱫᱴᱮᱱ ᱩᱫᱩᱜ ᱟᱜ ᱡᱤᱱᱤᱥ ᱠᱟᱱᱟ, ᱡᱟᱦᱟᱸ ᱫᱚ ᱟᱵᱚ ᱡᱩᱫᱤ ᱡᱚᱛᱷᱟᱛ ᱥᱟᱺᱦᱤᱡ ᱠᱚ ᱩᱫᱩᱜ ᱟᱵᱚᱱ ᱠᱷᱟᱡ, ᱱᱩᱠᱩ ᱳᱭᱛᱤᱦᱟᱥᱤᱠ ᱵᱤᱫ ᱥᱮ ᱩᱱ ᱥᱚᱢᱚᱭ ᱨᱮᱱ ᱡᱟᱦᱟᱸᱭ ᱠᱚ ᱟᱵᱚ ᱦᱚᱲ ᱦᱚᱸ ᱢᱤᱫ ᱵᱟᱨ ᱠᱚ ᱛᱟᱦᱮᱸ ᱠᱟᱱᱟ, ᱩᱱᱠᱩ ᱦᱚᱸ ᱡᱩᱫᱤ ᱡᱚᱛᱷᱟᱛ ᱥᱟᱺᱦᱤᱡ ᱨᱟᱹᱠᱷᱤ ᱡᱚᱜᱟᱣ ᱠᱟᱛᱮ ᱠᱚ ᱚᱞ ᱫᱚᱦᱚ ᱦᱚᱴᱚ ᱠᱟᱜ ᱠᱷᱟᱡ, ᱛᱟᱦᱞᱮ ᱱᱤᱭᱟᱹ ᱯᱟᱲᱦᱟᱣ ᱛᱮ ᱟᱵᱚ ᱯᱟᱥᱮᱡ ᱦᱤᱰᱤᱨ ᱦᱤᱰᱤᱨ ᱢᱮᱫ ᱫᱟᱜ ᱡᱚᱨᱚᱜᱚᱜ ᱛᱟᱵᱚᱱᱟ ᱡᱮ ᱩᱱᱟᱹᱜ ᱟᱸᱴ ᱟᱵᱚ ᱦᱚᱲ ᱵᱚᱱ, ᱢᱟᱱᱮ, ᱥᱟᱢᱟᱡᱤᱠ ᱵᱷᱟᱹᱞᱟᱹᱭ ᱞᱟᱹᱜᱤᱫ ᱵᱚᱱ ᱠᱟᱹᱢᱤ ᱫᱟᱲᱮᱭᱟᱜᱼᱟ, ᱚᱱᱟ ᱵᱟᱝ ᱵᱮᱜᱚᱨ ᱠᱷᱚᱨᱪᱟ ᱛᱮ᱾ ᱫᱤᱥᱟᱹᱭ ᱯᱮ, ᱩᱱ ᱥᱚᱢᱚᱭ ᱪᱤᱴᱷᱤ ᱨᱮᱱᱟᱜ ᱡᱩᱜᱽ ᱛᱟᱦᱮᱸ ᱠᱟᱱᱟ, ᱪᱤᱴᱷᱤ ᱯᱚᱛᱨᱚ ᱨᱮᱱᱟᱜ, ᱚᱱᱟ ᱦᱚᱸ ᱩᱱ ᱥᱚᱢᱚᱭ ᱤᱝᱨᱮᱡᱽ ᱚᱱᱟ ᱪᱤᱴᱷᱤ ᱰᱟᱠᱜᱷᱚᱨ ᱦᱚᱸ ᱤᱝᱨᱮᱡᱟᱜ ᱛᱚᱛᱛᱟᱵᱚᱫᱷᱟᱱ ᱛᱮ ᱪᱟᱞᱟᱜ ᱠᱟᱱ ᱛᱟᱦᱮᱱᱟ᱾ ᱱᱤᱛᱚᱜ ᱚᱠᱟ ᱥᱚᱨᱠᱟᱨᱟᱜ ᱛᱚᱛᱛᱟᱵᱚᱫᱷᱟᱱ ᱛᱮᱫᱚ ᱵᱟᱝ, ᱪᱤᱴᱷᱤ ᱯᱚᱛᱨᱚ, ᱴᱮᱞᱤᱯᱷᱳᱱ ᱵᱟᱝ ᱛᱟᱦᱮᱸ ᱠᱟᱱᱟ᱾ ᱪᱤᱠᱟᱛᱮ ᱩᱱᱟᱹᱜ ᱜᱟᱱ ᱫᱤᱥᱚᱢ ᱨᱮᱱ ᱦᱚᱲ ᱡᱟᱣᱨᱟ ᱠᱟᱛᱮ, ᱡᱩᱢᱤᱫ ᱠᱟᱛᱮ ᱩᱱ ᱢᱟᱨᱟᱝ ᱤᱝᱨᱮᱡᱽ ᱥᱟᱥᱚᱱ ᱵᱤᱨᱩᱫᱽ ᱨᱮ ᱥᱮ ᱱᱩᱠᱩ ᱡᱚᱢᱤᱫᱟᱨ ᱡᱳᱛᱫᱟᱨ ᱩᱱᱠᱩ ᱵᱤᱨᱩᱫᱽ ᱨᱮ ᱠᱚ ᱞᱟᱹᱲᱦᱟᱹᱭ ᱫᱟᱲᱮᱭᱟᱫᱟ ᱥᱮ ᱠᱚ ᱡᱩᱢᱤᱫ ᱫᱟᱲᱮᱭᱟᱫᱟ? ᱦᱚᱸᱜᱼᱚ ᱱᱤᱭᱟᱹ ᱛᱤᱱ ᱢᱟᱨᱟᱝ ᱯᱷᱮᱠᱴᱟᱨ ᱠᱟᱱᱟ, ᱚᱱᱟ ᱫᱚ ᱱᱤᱛᱚᱜ ᱜᱤᱫᱽᱨᱟᱹ, ᱱᱤᱛᱚᱜ ᱠᱚᱨᱮᱱ, ᱱᱤᱛᱚᱜ ᱯᱚᱨᱤᱥᱛᱷᱤᱛᱤ ᱨᱮ ᱛᱤᱸᱜᱩ ᱠᱟᱛᱮ ᱫᱚ ᱵᱟᱵᱚᱱ ᱪᱤᱱᱛᱟᱹ ᱧᱟᱢ ᱫᱟᱲᱮᱭᱟᱜᱼᱟ᱾ ᱚᱱᱟ ᱚᱠᱛᱚ ᱨᱮᱦᱚᱸ ᱟᱵᱚ ᱟᱹᱫᱤᱵᱟᱹᱥᱤ ᱠᱚ ᱠᱤᱱᱛᱩ ᱠᱚᱢ ᱵᱟᱵᱚᱱ ᱛᱟᱦᱮᱸ ᱠᱟᱱᱟ ᱱᱩᱠᱩ ᱫᱤᱠᱩ ᱯᱩᱥᱤ ᱠᱷᱚᱡ᱾ ᱵᱤᱨ ᱜᱟᱡᱟᱲ ᱢᱟᱜ ᱥᱟᱯᱷᱟ ᱠᱟᱛᱮ ᱪᱷᱳᱴᱳᱱᱟᱜᱽᱯᱩᱨ ᱚᱧᱪᱚᱞ ᱨᱮ ᱮᱠᱫᱚᱢ ᱯᱩᱨᱟᱹ ᱵᱤᱥᱛᱤᱨᱱᱚ ᱚᱧᱪᱚᱞ ᱪᱟᱥᱡᱳᱜᱽᱜᱚ ᱡᱚᱢᱤ ᱵᱚᱱ ᱵᱮᱱᱟᱣ ᱞᱮᱫᱟ, ᱡᱟᱦᱟᱸ ᱨᱮᱫᱚ ᱯᱷᱚᱥᱚᱞ ᱦᱩᱭᱩᱜᱼᱟ, ᱚᱱᱠᱟᱱᱟᱜ ᱪᱟᱥᱡᱳᱜᱽᱜᱚ ᱡᱚᱢᱤ ᱠᱚ ᱩᱱ ᱥᱚᱢᱚᱭ ᱠᱚ ᱵᱮᱱᱟᱣ ᱞᱮᱫ ᱛᱟᱵᱚᱱᱟ᱾ ᱫᱤᱭᱮ ᱚᱱᱟ ᱪᱟᱥᱵᱟᱥ ᱡᱚᱠᱷᱚᱱ ᱟᱹᱰᱤ ᱱᱟᱯᱟᱭ ᱛᱮ ᱦᱩᱭᱩᱜ ᱞᱟᱜᱟᱣ ᱮᱱᱟ ᱵᱟᱝ, ᱫᱤᱠᱩ ᱯᱩᱥᱤ ᱥᱮ ᱮᱴᱟᱜ ᱡᱟᱹᱛ ᱠᱚᱠᱚ ᱧᱮᱞ ᱠᱮᱫᱟ, "ᱟᱨᱮ, ᱱᱩᱠᱩ ᱫᱚ ᱵᱷᱟᱜᱮ ᱠᱚ ᱪᱟᱥᱵᱟᱥ ᱫᱟ", ᱥᱮ ᱩᱱᱠᱩ ᱡᱚᱢᱤᱫᱟᱨ ᱠᱚ, ᱩᱱᱠᱩ ᱛᱟᱦᱚᱞᱮ ᱢᱟ ᱩᱱᱠᱩ ᱠᱷᱟᱡᱽᱱᱟ ᱵᱟᱹᱭᱥᱟᱹᱣ ᱠᱚ ᱢᱮ ᱚᱱᱟ ᱠᱚ ᱡᱚᱢᱤ ᱡᱟᱭᱜᱟ ᱨᱮ᱾ ᱠᱤᱱᱛᱩ ᱚᱱᱟ ᱠᱚ ᱡᱚᱢᱤ ᱡᱟᱭᱜᱟ ᱨᱮ ᱛᱚᱠᱷᱚᱱ ᱤᱝᱨᱮᱡᱽ ᱦᱚᱸ ᱠᱤᱱᱛᱩ ᱵᱟᱭ ᱤᱭᱟᱹᱣᱟᱜ ᱠᱟᱱ ᱛᱟᱦᱮᱱᱟ, ᱠᱮᱭᱟᱨᱟᱜ ᱠᱟᱱ ᱛᱟᱦᱮᱱᱟ, ᱠᱟᱨᱚᱱ ᱚᱱᱟ ᱠᱚᱫᱚ ᱯᱟᱦᱟᱲᱤ ᱡᱚᱝᱜᱚᱞ ᱜᱮ ᱡᱚᱢᱤ ᱛᱟᱦᱮᱸ ᱠᱟᱱᱟ, ᱚᱱᱟ ᱪᱟᱥ ᱡᱳᱜᱽᱜᱚ ᱡᱚᱢᱤ ᱜᱮ ᱵᱟᱝ ᱛᱟᱦᱮᱸ ᱠᱟᱱᱟ, ᱚᱱᱟᱛᱮ ᱵᱟᱭ ᱠᱮᱭᱟᱨᱟᱜ ᱠᱟᱱ ᱛᱟᱦᱮᱱᱟ, ᱴᱮᱠᱥ ᱦᱚᱸ ᱵᱟᱭ ᱦᱟᱛᱟᱣᱮᱫ ᱠᱟᱱ ᱛᱟᱦᱮᱱᱟ ᱯᱨᱚᱛᱷᱚᱢ ᱫᱚ᱾ ᱡᱚᱠᱷᱚᱱ ᱵᱟᱠᱚ ᱪᱟᱥᱮᱫ ᱠᱟᱱ ᱛᱟᱦᱮᱱᱟ, ᱡᱮ ᱠᱚ ᱢᱟᱜ ᱥᱟᱯᱷᱟ ᱠᱮᱫᱟ, ᱪᱟᱥᱚᱜ ᱠᱚ ᱞᱟᱜᱟᱣ ᱮᱱᱟ ᱟᱵᱚ ᱟᱹᱫᱤᱵᱟᱹᱥᱤ ᱠᱚ ᱥᱮ ᱦᱚᱲ ᱠᱚ, ᱛᱚᱠᱷᱚᱱ ᱠᱚ ᱧᱮᱞ ᱮᱫᱟ, "ᱳᱨᱮ ᱵᱟᱯᱨᱮ, ᱵᱷᱟᱜᱮ ᱫᱚ ᱪᱟᱥ ᱦᱩᱭᱩᱜ ᱠᱟᱱᱟ, ᱛᱟᱦᱚᱞᱮ ᱪᱚᱞᱚ ᱴᱮᱠᱥ ᱵᱟᱹᱭᱥᱟᱹᱣ᱾" ᱛᱚᱠᱷᱚᱱ ᱦᱟᱱᱮ ᱪᱤᱨᱚᱥᱛᱷᱟᱭᱤ ᱵᱚᱱᱫᱳᱵᱚᱥᱛᱚ ᱪᱮᱫ ᱠᱚ ᱵᱚᱱᱫᱳᱵᱚᱥᱛᱚ ᱟᱭᱢᱟ ᱠᱚ ᱞᱟᱜᱟᱣ ᱠᱮᱫᱟ, ᱫᱤᱭᱮ ᱟᱵᱚ ᱦᱚᱲ ᱪᱮᱛᱟᱱ ᱨᱮ ᱴᱮᱠᱥ ᱠᱚ ᱞᱟᱜᱟᱣ ᱠᱮᱫᱟ᱾ ᱟᱪᱪᱷᱟ, ᱚᱱᱟ ᱢᱟ ᱥᱚᱨᱠᱟᱨᱤ ᱤᱭᱟᱹ ᱠᱟᱱ, ᱤᱝᱨᱮᱡᱽ ᱠᱚᱣᱟᱜ ᱥᱚᱨᱠᱟᱨᱤ ᱴᱮᱠᱥ ᱠᱟᱱ, ᱡᱚᱢᱤᱫᱟᱨ ᱢᱟᱫᱽᱫᱷᱚᱢ ᱛᱮ, ᱡᱳᱛᱫᱟᱨ ᱢᱟᱫᱽᱫᱷᱚᱢ ᱛᱮ ᱚᱱᱟ ᱠᱚ ᱛᱩᱞᱟᱹᱣᱮᱫ ᱠᱟᱱ ᱛᱟᱦᱮᱱᱟ᱾ ᱟᱵᱟᱨ ᱱᱩᱠᱩ ᱫᱤᱠᱩ ᱪᱷᱟᱹᱛᱤᱠ ᱡᱟᱹᱛ ᱦᱟᱸᱜ, ᱱᱚᱰᱮ ᱫᱚ ᱠᱤᱱᱛᱩ ᱠᱷᱟᱹᱞᱤ ᱱᱤᱨᱫᱤᱥᱴᱚ ᱠᱚᱨᱮ ᱠᱳᱱᱳ ᱱᱤᱨᱫᱤᱥᱴᱚ ᱫᱷᱚᱨᱢᱤᱭᱚ ᱤᱭᱟᱹ ᱠᱚᱫᱚ ᱵᱟᱹᱧ ᱠᱨᱤᱴᱤᱥᱟᱭᱤᱡ ᱮᱫ ᱠᱚᱣᱟ᱾ ᱡᱚᱛᱚ ᱜᱮ ᱪᱷᱟᱹᱛᱤᱠ ᱡᱟᱹᱛ ᱡᱟᱦᱟᱸᱭ ᱠᱚᱠᱚ ᱵᱮᱵᱽᱥᱟᱭᱮᱫ ᱠᱟᱱ ᱛᱟᱦᱮᱱᱟ, ᱟᱵᱚ ᱦᱚᱲ ᱵᱟᱫ ᱫᱤᱭᱮ ᱡᱟᱦᱟᱸᱭ ᱠᱚ ᱮᱴᱟᱜ, ᱩᱱᱠᱩ ᱪᱮᱫ ᱠᱚ ᱪᱤᱠᱟᱭᱮᱫᱟ, ᱧᱮᱞ ᱫᱟᱠᱚ ᱚᱱᱟ ᱮᱞᱟᱠᱟ ᱨᱮ ᱟᱹᱰᱤ ᱠᱟᱡᱟᱠ ᱪᱟᱥᱵᱟᱥ ᱦᱩᱭᱩᱜ ᱠᱟᱱ ᱛᱟᱠᱚᱣᱟ ᱦᱟᱱᱟ ᱱᱤᱭᱟᱹ, ᱚᱱᱟ ᱮᱞᱟᱠᱟ ᱠᱚ ᱪᱟᱞᱟᱜ ᱠᱟᱱ ᱛᱟᱦᱮᱱᱟ ᱵᱮᱵᱽᱥᱟ ᱧᱩᱛᱩᱢ ᱛᱮ᱾ ᱡᱟᱦᱟᱸ ᱵᱮᱵᱽᱥᱟ ᱫᱚ ᱦᱚᱭᱛᱳ ᱢᱤᱫᱴᱮᱡ ᱟᱝᱜᱽᱨᱚᱵ ᱠᱤᱪᱨᱤᱡ ᱜᱮ ᱦᱚᱭᱛᱳ ᱮᱢᱟᱢᱟ ᱥᱮ ᱵᱩᱞᱩᱝ ᱥᱩᱱᱩᱢᱮ ᱮᱢᱟᱢᱟ, ᱟᱫᱚ ᱠᱤᱨᱤᱧ ᱦᱩᱭᱩᱜ ᱛᱟᱢ ᱜᱮᱭᱟ ᱛᱚ ᱚᱱᱟ ᱠᱚᱫᱚ᱾ ᱵᱩᱞᱩᱝ ᱵᱟᱢ, ᱩᱛᱩ ᱨᱮ ᱡᱩᱫᱤ ᱵᱩᱞᱩᱝ ᱵᱟᱢ ᱞᱟᱜᱟᱣ ᱞᱮᱠᱷᱟᱡ ᱪᱤᱠᱟᱢ ᱡᱚᱢᱟ ᱫᱟᱠᱟ ᱩᱛᱩ? ᱥᱮ ᱟᱝᱜᱽᱨᱚᱵ ᱠᱤᱪᱨᱤᱡ ᱵᱟᱢ ᱦᱚᱨᱚᱜ ᱞᱮᱠᱷᱟᱡ ᱫᱚ ᱛᱚᱠᱷᱚᱱ ᱫᱚ ᱪᱮᱫ, ᱟᱝᱜᱽᱨᱚᱵ ᱠᱤᱪᱨᱤᱡ ᱵᱟᱢ ᱦᱚᱨᱚᱜ ᱞᱮᱠᱷᱟᱡ ᱪᱤᱠᱟᱢ ᱛᱟᱦᱮᱱᱟ ᱥᱮ ᱪᱤᱠᱟᱢ ᱫᱟᱬᱟᱱᱟ? ᱟᱨ ᱩᱱ ᱥᱚᱢᱚᱭ ᱫᱚ ᱡᱚᱫᱤᱭᱳ ᱚᱱᱟ ᱵᱷᱟᱜᱽᱣᱟ ᱤᱭᱟᱹ ᱛᱟᱦᱮᱸ ᱠᱟᱱᱟ, ᱛᱷᱟᱱ ᱠᱚ ᱛᱟᱦᱮᱸ ᱠᱟᱱᱟ, ᱫᱷᱩᱛᱤ ᱠᱚ ᱛᱟᱦᱮᱸ ᱠᱟᱱᱟ, ᱤᱱᱟᱹ ᱠᱤᱪᱨᱤᱡ ᱦᱚᱸ ᱚᱠᱟᱨᱮᱢ ᱧᱟᱢᱟ? ᱟᱵᱚ ᱦᱚᱲ ᱫᱚ ᱠᱤᱪᱨᱤᱡ ᱜᱟᱞᱟᱝ ᱠᱚᱫᱚ ᱚᱱᱟ ᱨᱮᱫᱚ ᱵᱟᱠᱚ ᱛᱟᱦᱮᱸ ᱠᱟᱱᱟ᱾ ᱟᱵᱚ ᱫᱚ ᱪᱟᱥᱵᱟᱥ ᱨᱮ ᱟᱨ ᱚᱱᱮ ᱵᱤᱨ ᱜᱟᱡᱟᱲ ᱠᱚᱨᱮ ᱯᱷᱚᱞ ᱰᱚᱞ ᱤᱭᱟᱹ ᱠᱚ, ᱚᱱᱟ ᱥᱟᱠᱟᱢ ᱠᱚ, ᱚᱱᱟ ᱠᱚᱨᱮ ᱜᱮ ᱱᱤᱨᱵᱷᱚᱨ ᱵᱚᱱ ᱛᱟᱦᱮᱸ ᱠᱟᱱᱟ ᱟᱵᱚ ᱫᱚ᱾ ᱟᱨ ᱠᱤᱪᱨᱤᱡ ᱵᱮᱱᱟᱣ ᱥᱮ ᱵᱮᱵᱽᱥᱟ ᱵᱟᱱᱤᱡᱽᱡᱚ ᱫᱚ ᱵᱟᱝ ᱛᱟᱦᱮᱸ ᱠᱟᱱ ᱛᱟᱵᱚᱱᱟ ᱥᱮ, ᱟᱵᱚ ᱦᱚᱲ ᱠᱚ ᱟᱹᱰᱤ ᱠᱚᱢ ᱦᱚᱲ ᱜᱮᱵᱚᱱ ᱱᱚᱝᱠᱟᱭᱮᱫ ᱠᱟᱱ ᱛᱟᱦᱮᱱᱟ ᱥᱮ ᱚᱱᱟ ᱠᱚᱵᱚᱱ ᱠᱟᱹᱢᱤᱭᱮᱫ ᱠᱟᱱ ᱛᱟᱦᱮᱱᱟ᱾ ᱛᱚ ᱫᱤᱠᱩ ᱯᱩᱥᱤ ᱴᱷᱮᱱ ᱚᱱᱟ ᱠᱚ ᱡᱤᱱᱤᱥ ᱦᱟᱛᱟᱣ ᱦᱩᱭᱩᱜ ᱛᱟᱢᱟ᱾ ᱛᱟᱦᱚᱞᱮ ᱩᱱᱠᱩ ᱫᱤᱠᱩ ᱪᱮᱸᱜᱟ ᱠᱟᱛᱮ ᱦᱟᱸᱜ ᱠᱚ ᱥᱚᱥᱚᱜ, ᱱᱚᱰᱮ ᱧᱮᱞ ᱯᱮ, ᱥᱟᱵ ᱠᱟᱢ ᱟᱵᱚ ᱵᱩᱞᱩᱝ ᱵᱚᱱ ᱦᱟᱛᱟᱣᱟ 1 ᱠᱤᱞᱳ, ᱮᱵᱟᱨ 1 ᱠᱤᱞᱳ ᱵᱩᱞᱩᱝ ᱮ ᱮᱢᱟᱜ ᱢᱮᱭᱟ, ᱥᱚᱝ ᱠᱟᱛᱮ ᱮᱢᱟᱜ ᱢᱮᱭᱟ ᱵᱟᱴᱠᱷᱨᱟ ᱛᱮ 1 ᱠᱤᱞᱳ, ᱛᱚᱠᱷᱚᱱ ᱛᱚ ᱠᱤᱞᱳ ᱫᱚ ᱵᱟᱝ ᱛᱟᱦᱮᱸ ᱠᱟᱱᱟ, ᱥᱮᱨ ᱛᱟᱦᱮᱸ ᱠᱟᱱᱟ, ᱯᱟᱣᱩᱱᱰ ᱛᱟᱦᱮᱸ ᱠᱟᱱᱟ᱾ ᱟᱫᱚ ᱚᱱᱟᱛᱮ ᱮᱢᱟᱜ ᱢᱮᱭᱟ, ᱚᱱᱟ ᱥᱮᱨ ᱫᱚ ᱦᱟᱸᱜ, ᱯᱟᱣᱩᱱᱰ ᱫᱚ ᱦᱟᱸᱜ ᱚᱠᱚᱭ ᱠᱚ ᱚᱱᱟ ᱨᱮᱱᱟᱜ ᱦᱤᱥᱟᱹᱵ ᱵᱟᱯᱮ ᱵᱟᱲᱟᱭᱟ, ᱚᱱᱟ ᱤᱭᱟᱹᱛᱮ ᱚᱱᱟ ᱠᱤᱞᱳ ᱦᱟᱸᱜ ᱤᱧ ᱵᱮᱵᱚᱦᱟᱨ ᱮᱫᱟ ᱚᱱᱟ ᱡᱟᱭᱜᱟ ᱨᱮᱫᱚ᱾ ᱵᱩᱡᱷᱟᱹᱣ ᱨᱮᱱᱟᱜ ᱠᱷᱟᱹᱞᱤ ᱯᱮ ᱪᱮᱥᱴᱟᱭ ᱛᱟᱵᱚᱱᱟ ᱡᱮ ᱱᱤᱭᱟᱹᱧ ᱢᱮᱱ ᱦᱚᱪᱚᱭᱮᱫᱟ ᱢᱮᱱᱛᱮ᱾ ᱛᱚ 1 ᱠᱤᱞᱳ ᱵᱩᱞᱩᱝ ᱮ ᱮᱢᱟᱜ ᱢᱮᱭᱟ, ᱮᱵᱟᱨ ᱟᱢ ᱫᱚ ᱪᱮᱫ ᱛᱮ ᱯᱚᱭᱥᱟ ᱤᱭᱟᱹᱢ ᱞᱮᱱᱫᱮᱱᱟ? ᱯᱚᱭᱥᱟ ᱴᱚᱭᱥᱟ ᱫᱚ ᱵᱟᱝ ᱛᱟᱦᱮᱸ ᱠᱟᱱ ᱛᱟᱵᱚᱱᱟ ᱛᱚ, ᱦᱩᱲᱩ ᱪᱟᱣᱞᱮ ᱛᱟᱦᱮᱱᱟ ᱟᱵᱚ ᱴᱷᱮᱡ ᱫᱚ, ᱰᱷᱤᱝᱠᱤ, ᱦᱩᱲᱩ ᱛᱟᱦᱮᱱ ᱠᱟᱱ ᱛᱟᱵᱚᱱᱟ, ᱟᱨ ᱰᱷᱤᱝᱠᱤ ᱨᱮᱵᱚᱱ ᱪᱟᱣᱞᱮ ᱠᱟᱜᱼᱟ, ᱰᱷᱤᱝᱠᱤ ᱦᱩᱲᱩᱝ ᱪᱟᱣᱞᱮ, ᱜᱩᱦᱩᱢ ᱛᱟᱦᱮᱱ ᱛᱟᱵᱚᱱᱟ, ᱰᱷᱤᱝᱠᱤ ᱨᱮᱵᱚᱱ ᱦᱩᱲᱩᱝ ᱤᱭᱟᱹ ᱠᱟᱜᱼᱟ, ᱚᱱᱟ ᱪᱚᱠᱟᱜ ᱵᱚᱱ ᱪᱷᱟᱰᱟᱣ ᱠᱟᱜᱼᱟ, ᱟᱨ ᱡᱟᱱᱛᱤ ᱨᱮᱵᱚᱱ ᱨᱤᱫ ᱦᱚᱞᱚᱝᱟ, ᱚᱱᱮ ᱚᱱᱠᱟ ᱠᱟᱛᱮ ᱵᱚᱱ ᱡᱚᱢᱮᱫ ᱠᱟᱱ ᱛᱟᱦᱮᱱᱟ, ᱥᱮ ᱫᱟᱹᱞᱮᱫ ᱠᱟᱱ ᱛᱟᱦᱮᱱᱟ ᱫᱟᱹᱞ ᱠᱚᱦᱚᱸ᱾ ᱫᱤᱭᱮ ᱪᱟᱣᱞᱮ ᱛᱮ ᱥᱮ ᱜᱩᱦᱩᱢ ᱛᱮ ᱥᱮ ᱫᱟᱹᱞ ᱛᱮ ᱥᱮ ᱦᱩᱲᱩ ᱛᱮ ᱡᱟᱦᱟᱱᱟᱜ ᱛᱮᱜᱮᱢ ᱦᱟᱛᱟᱣ, 1 ᱠᱤᱞᱳ ᱦᱩᱲᱩᱭ ᱥᱚᱝᱟᱜ ᱢᱮᱠᱷᱟᱡ, ᱚᱸᱰᱮ ᱠᱷᱚᱡ ᱫᱚ ᱟᱢ ᱫᱚ ᱟᱫᱚ ᱚᱱᱟ ᱡᱟᱦᱟᱸᱴᱟᱜ 1 ᱠᱤᱞᱳ ᱵᱟᱴᱠᱷᱟᱨᱟ ᱠᱟᱱᱟ ᱦᱟᱸᱜ, ᱚᱱᱟ ᱛᱮᱫᱚ ᱠᱤᱱᱛᱩ ᱦᱟᱸᱜ ᱪᱟᱣᱞᱮ ᱫᱚ ᱵᱟᱭ ᱦᱟᱛᱟᱣ ᱛᱟᱢᱟ᱾ ᱞᱟᱹᱴᱩ ᱤᱭᱟᱹ ᱛᱚᱠᱷᱚᱱ ᱫᱚ ᱵᱟᱴᱠᱷᱟᱨᱟᱭ ᱩᱰᱩᱝᱟ᱾ ᱩᱱ ᱥᱚᱢᱚᱭ ᱫᱚ ᱢᱤᱫᱴᱮᱱ ᱧᱩᱛᱩᱢ ᱛᱟᱦᱮᱸ ᱠᱟᱱᱟ ᱠᱮᱱᱟᱨᱟᱢ ᱟᱨ ᱵᱮᱪᱟᱨᱟᱢ᱾ ᱢᱟᱱᱮ ᱠᱟᱹᱴᱤᱡ ᱵᱟᱴᱠᱷᱟᱨᱟ ᱡᱟᱦᱟᱸ, ᱚᱱᱟ ᱫᱚᱠᱚ, ᱟᱡ ᱫᱚᱭ ᱢᱮᱱᱟ, ᱚᱱᱟ ᱛᱮᱫᱚ ᱵᱮᱪᱟᱨᱟᱢ ᱠᱟᱱ ᱛᱟᱭᱟ, ᱚᱱᱟ ᱛᱮᱫᱚ ᱟᱡ ᱫᱚ ᱠᱷᱟᱹᱞᱤ ᱡᱟᱦᱟᱱᱟᱜ ᱡᱤᱱᱤᱥᱮ ᱟᱹᱠᱷᱨᱤᱧ ᱛᱟᱭᱟ᱾ ᱟᱨ ᱡᱚᱠᱷᱚᱱ ᱠᱮᱱᱟᱨ ᱟᱢᱟᱜ ᱦᱟᱛᱟᱣᱟ, ᱛᱚᱠᱷᱚᱱ ᱫᱚ ᱟᱭᱟᱜ ᱡᱩᱫᱟᱹ ᱞᱟᱹᱴᱩ ᱵᱟᱴᱠᱷᱟᱨᱟᱭ ᱩᱰᱩᱝᱟ᱾ ᱛᱚ ᱦᱚᱸᱜᱼᱚ ᱱᱚᱝᱠᱟ ᱠᱟᱛᱮ ᱠᱚ ᱮᱲᱮᱭᱮᱫ ᱵᱚᱱ ᱛᱟᱦᱮᱱᱟ᱾ ᱢᱟᱱᱮ ᱡᱟᱦᱟᱱᱟᱜ ᱡᱤᱱᱤᱥ ᱜᱮ ᱢᱤᱫᱴᱮᱱ ᱵᱩᱞᱩᱝ ᱨᱮᱱᱟᱜ ᱫᱟᱢ ᱫᱚ ᱛᱚᱠᱷᱚᱱ ᱦᱚᱸ ᱠᱚᱢ ᱜᱮ ᱛᱟᱦᱮᱸ ᱠᱟᱱᱟ, ᱱᱤᱛᱚᱜ ᱦᱚᱸ ᱠᱚᱢ ᱜᱮ ᱛᱟᱦᱮᱸ ᱠᱟᱱᱟ᱾ ᱢᱮᱱᱠᱷᱟᱱ ᱚᱱᱟ ᱵᱩᱡᱷᱟᱹᱣ, 1 ᱠᱮᱡᱤ ᱵᱩᱞᱩᱝ ᱦᱟᱛᱟᱣ ᱞᱟᱹᱜᱤᱫ ᱟᱢ 5-6 ᱠᱤᱞᱳ ᱦᱩᱲᱩᱭ ᱦᱟᱛᱟᱣ ᱛᱟᱢᱟ᱾ ᱦᱚᱸᱜᱼᱚ ᱱᱚᱝᱠᱟ ᱠᱟᱛᱮ ᱠᱷᱟᱹᱞᱤ ᱱᱤᱭᱟᱹ ᱫᱚ ᱢᱤᱫᱴᱮᱡ ᱩᱫᱟᱦᱚᱨᱚᱱ ᱤᱧ ᱮᱢ ᱠᱮᱫᱟ᱾ ᱱᱚᱝᱠᱟ ᱠᱟᱛᱮ ᱡᱚᱛᱚ ᱠᱷᱮᱛᱨᱮ ᱜᱮ ᱱᱚᱝᱠᱟ ᱠᱟᱛᱮ ᱠᱚ ᱟᱵᱚ ᱠᱚ ᱥᱳᱥᱚᱱᱮᱫ ᱵᱚᱱ ᱛᱟᱦᱮᱱᱟ᱾ ᱦᱚᱭᱛᱳ ᱚᱱᱮ ᱚᱱᱠᱟ ᱟᱠᱟᱞᱟᱭ, ᱟᱠᱟᱞ ᱥᱚᱢᱚᱭ ᱨᱮ ᱡᱟᱦᱟᱱᱟᱜ ᱟᱵᱚ ᱦᱚᱭᱛᱳ ᱴᱟᱠᱟ ᱯᱚᱭᱥᱟ ᱥᱮ ᱦᱩᱲᱩ ᱪᱟᱣᱞᱮ ᱪᱟᱵᱟᱭᱮᱱ ᱛᱟᱵᱚᱱᱟ, ᱟᱭᱢᱟ ᱦᱚᱲᱟᱜ ᱜᱮ ᱪᱟᱵᱟᱜ ᱠᱟᱱ ᱛᱟᱵᱚᱱ ᱛᱟᱦᱮᱱᱟ᱾ ᱛᱚᱠᱷᱚᱱ ᱫᱚ ᱢᱤᱫᱴᱮᱡ ᱪᱟᱥ ᱵᱷᱚᱨᱥᱟ ᱨᱮ, ᱮᱵᱟᱨ ᱫᱟᱜ ᱠᱮᱫ ᱠᱷᱟᱡ ᱫᱚ ᱦᱩᱲᱩ ᱪᱟᱣᱞᱮ ᱢᱚᱡᱽ ᱜᱮ ᱦᱩᱭᱮᱱ ᱛᱟᱢᱟ, ᱴᱮᱠᱥ ᱦᱚᱸ ᱴᱷᱤᱠ ᱴᱷᱟᱠ ᱯᱟᱨᱚᱢᱚᱜ ᱛᱟᱢᱟ᱾ ᱡᱩᱫᱤ ᱫᱟᱜ ᱮ ᱤᱭᱟᱹ ᱧᱚᱜ ᱠᱮᱫᱟ, ᱠᱚᱢ ᱧᱚᱜ ᱠᱮᱫᱟ, ᱥᱮ ᱫᱟᱜ ᱛᱮ ᱢᱚᱡᱽ ᱛᱮ ᱦᱚᱭᱛᱳ ᱫᱟᱜ ᱴᱟᱱ ᱤᱭᱟᱹᱛᱮ ᱢᱚᱡᱽ ᱛᱮ ᱦᱩᱲᱩ ᱵᱟᱝ ᱦᱩᱭ ᱞᱮᱱ ᱛᱟᱢᱟ, ᱛᱟᱦᱚᱞᱮ ᱠᱷᱟᱡ ᱫᱚ ᱦᱟᱸᱜ ᱚᱠᱟᱨᱮᱢ ᱧᱟᱢᱟ? ᱩᱱᱠᱩ ᱡᱚᱢᱤᱫᱟᱨ ᱠᱚ ᱴᱷᱮᱡ ᱥᱮ ᱡᱳᱛᱫᱟᱨ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱴᱷᱮᱡ ᱟᱢ ᱨᱤᱱ ᱦᱟᱛᱟᱣ ᱦᱩᱭᱩᱜ ᱛᱟᱢᱟ᱾ ᱚᱱᱮ ᱚᱱᱠᱟ᱾ ᱟᱫᱚ ᱨᱤᱱᱮᱢ ᱦᱟᱛᱟᱣ ᱠᱷᱟᱡ ᱚᱸᱰᱮ ᱨᱮᱱᱟᱜ ᱢᱤᱫᱴᱮᱡ ᱩᱫᱟᱦᱚᱨᱚᱱ, ᱨᱤᱱ ᱨᱮᱱᱟᱜ ᱠᱚᱨ ᱪᱮᱫ ᱞᱮᱠᱟ ᱛᱟᱦᱮᱸ ᱠᱟᱱᱟ? ᱡᱩᱫᱤ 1 ᱢᱚᱱ ᱦᱩᱲᱩᱢ ᱦᱟᱛᱟᱣᱟ, 1 ᱢᱚᱱ ᱫᱚ ᱦᱩᱭᱩᱜ ᱠᱟᱱᱟ 40 ᱠᱮᱡᱤ᱾ 40 ᱠᱮᱡᱤ ᱦᱩᱲᱩᱢ ᱦᱟᱛᱟᱣ ᱞᱮᱠᱷᱟᱡ ᱟᱢ ᱚᱱᱟ ᱠᱤᱱᱛᱩ 1 ᱢᱟᱥ ᱯᱚᱨ ᱥᱮ 2 ᱢᱟᱥ ᱯᱚᱨ ᱡᱚᱠᱷᱚᱱᱮᱢ ᱮᱢᱟᱭᱟ, ᱛᱚᱠᱷᱚᱱ ᱫᱚ ᱠᱤᱱᱛᱩ ᱚᱱᱟ ᱨᱮᱱᱟᱜ 1 ᱢᱚᱱ ᱠᱷᱚᱡ 2 ᱢᱚᱱ ᱮᱢᱟᱭ ᱦᱩᱭᱩᱜ ᱛᱟᱢᱟ, ᱚᱱᱠᱟ ᱫᱚ ᱵᱟᱝ᱾ ᱚᱱᱟ 3-4 ᱢᱚᱱ ᱮᱢᱟᱭ ᱦᱩᱭᱩᱜ ᱛᱟᱢᱟ᱾ ᱛᱟᱣ ᱟᱵᱟᱨ ᱚᱱᱟ ᱨᱮᱱᱟᱜ ᱟᱵᱟᱨ ᱥᱩᱫ ᱨᱮᱱᱟᱜ, ᱡᱮᱴᱟ ᱥᱩᱫ ᱮ ᱧᱟᱢ ᱠᱮᱭᱟ, 1 ᱢᱚᱱ ᱨᱮᱱᱟᱜ ᱦᱚᱭᱛᱳ 3 ᱢᱚᱱ ᱥᱩᱫ ᱠᱟᱱᱟ, ᱟᱵᱟᱨ ᱚᱱᱟ 3 ᱢᱚᱱ ᱟᱵᱟᱨ ᱚᱱᱟ ᱨᱮᱱᱟᱜ ᱦᱚᱸ ᱥᱩᱫ ᱮ ᱦᱟᱛᱟᱣᱟ᱾ ᱚᱱᱠᱟ ᱚᱱᱠᱟᱛᱮ ᱮᱛᱚ ᱥᱩᱫ ᱨᱮ ᱰᱷᱮᱨ ᱠᱚ ᱪᱟᱯᱟᱣ ᱠᱚ ᱠᱟᱱ ᱛᱟᱦᱮᱱᱟ ᱡᱮ ᱩᱱᱠᱩ ᱟᱵᱚ ᱟᱹᱫᱤᱵᱟᱹᱥᱤ ᱠᱚ ᱚᱱᱟ ᱥᱩᱫ ᱮᱢ ᱮᱢ ᱛᱮᱜᱮ ᱯᱷᱩᱠᱤᱨ ᱪᱟᱵᱟᱜ ᱠᱟᱱ ᱛᱟᱦᱮᱱᱟᱭ᱾ ᱮᱢᱚᱱ ᱠᱤ ᱚᱱᱟ ᱥᱩᱫ ᱨᱮᱱᱟᱜ, ᱚᱱᱟ ᱡᱮᱴᱟ ᱨᱤᱱ ᱮ ᱦᱟᱛᱟᱣ ᱠᱮᱫ, ᱚᱱᱟ ᱨᱤᱱ ᱨᱮᱱᱟᱜ ᱥᱩᱫ ᱮᱢ ᱮᱢ ᱛᱮ ᱩᱱᱤ ᱥᱟᱨᱟ ᱡᱤᱵᱚᱱ ᱜᱮ ᱠᱟᱴᱟᱜ ᱠᱟᱱ ᱛᱟᱭ ᱛᱟᱦᱮᱱᱟ᱾ ᱩᱱᱠᱩ ᱴᱷᱮᱡ ᱢᱤᱫᱴᱮᱱ ᱫᱟᱥ ᱞᱮᱠᱟᱭ ᱛᱟᱦᱮᱱ ᱠᱟᱱ ᱛᱟᱦᱮᱱᱟ᱾ ᱮᱢᱚᱱ ᱠᱤ ᱚᱱᱟ ᱡᱟᱦᱟᱸ ᱨᱤᱱᱮᱢ ᱦᱟᱛᱟᱣ ᱠᱟᱜ, ᱚᱱᱟ ᱨᱤᱱ ᱨᱮᱱᱟᱜ ᱪᱟᱣᱞᱮ ᱫᱟᱠᱟ ᱡᱩᱫᱤ ᱟᱢᱨᱮᱱ ᱜᱤᱫᱽᱨᱟᱹᱭ ᱡᱚᱢ ᱠᱟᱜ ᱠᱷᱟᱡ, ᱛᱟᱦᱚᱞᱮ ᱩᱱ ᱥᱚᱢᱚᱭ ᱨᱮᱱᱟᱜ ᱩᱱᱠᱩᱣᱟᱜ ᱠᱟᱛᱷᱟ ᱞᱮᱠᱟᱛᱮ ᱵᱚᱞᱮ, ᱡᱮᱦᱮᱛᱩ ᱟᱢ ᱚᱱᱟ ᱨᱤᱱᱮᱢ ᱡᱚᱢ ᱠᱟᱫᱟ ᱥᱮ ᱚᱱᱟ ᱩᱱᱤ ᱟᱢᱨᱮᱱ ᱜᱤᱫᱽᱨᱟᱹ ᱦᱚᱸᱭ ᱡᱚᱢ ᱠᱟᱫᱟ, ᱛᱟᱦᱚᱞᱮ ᱩᱱᱤ ᱜᱤᱫᱽᱨᱟᱹ, ᱟᱢᱮᱢ ᱫᱟᱥ ᱞᱮᱱᱠᱷᱟᱱ ᱟᱢᱨᱮᱱ ᱜᱤᱫᱽᱨᱟᱹ ᱦᱚᱸ ᱠᱤᱱᱛᱩ ᱫᱟᱥᱚᱜᱼᱟᱭ᱾ ᱩᱱᱤ ᱴᱷᱮᱡ ᱟᱫᱚ ᱥᱟᱨᱟ ᱡᱤᱵᱚᱱ ᱢᱟ ᱟᱢ ᱫᱚ ᱠᱷᱟᱴᱟᱜ ᱢᱮ᱾ ᱟᱢᱟᱜ ᱦᱩᱲᱩ ᱪᱟᱣᱞᱮ ᱡᱟᱜᱮ ᱡᱩᱫᱤ ᱮᱴᱟᱜ ᱠᱚ ᱢᱮᱨᱚᱢ ᱠᱚ ᱤᱭᱟᱹ ᱠᱚ ᱰᱟᱹᱝᱨᱤ ᱠᱚ ᱦᱮᱱᱟᱜ ᱠᱚ ᱛᱟᱢ ᱠᱷᱟᱡ, ᱩᱱᱠᱩ ᱫᱚ ᱤᱫᱤ ᱠᱮᱫ ᱠᱚ ᱛᱟᱢᱟᱭ᱾ ᱟᱨ ᱡᱟ ᱚᱲᱟᱜ ᱨᱮ ᱡᱟ ᱡᱟ ᱡᱤᱱᱤᱥ ᱯᱟᱹᱛᱤ ᱦᱮᱱᱟᱜ ᱛᱟᱢ ᱡᱚᱛᱚᱭ ᱩᱴᱷᱟᱹᱣ ᱤᱫᱤ ᱠᱮᱫ ᱛᱟᱢᱟ, ᱟᱨ ᱟᱢᱟᱜ ᱥᱟᱨᱟ ᱡᱤᱵᱚᱱ ᱟᱫᱚ ᱩᱱᱠᱩ ᱴᱷᱮᱱ ᱪᱟᱥ ᱠᱷᱟᱴᱟᱜ ᱢᱮ᱾ ᱩᱱᱟᱹᱜ ᱛᱟᱦᱮᱸ ᱠᱟᱱᱟ ᱚᱛᱛᱟᱪᱟᱨ᱾ ᱟᱫᱚ ᱪᱮᱫᱟᱜ ᱩᱱᱟᱹᱜ ᱥᱟᱱᱛᱚ ᱥᱤᱥᱴᱚ ᱱᱤᱨᱤᱦᱚ ᱟᱵᱚ ᱟᱹᱫᱤᱵᱟᱹᱥᱤ ᱪᱮᱫᱟᱜ ᱵᱟᱠᱚ, ᱥᱮ ᱪᱮᱫᱟᱜ ᱵᱟᱠᱚ ᱞᱟᱹᱲᱦᱟᱹᱭᱟ? ᱚᱱᱟ ᱠᱷᱟᱹᱛᱤᱨ ᱛᱮ ᱡᱚᱛᱚ ᱟᱹᱫᱤᱵᱟᱹᱥᱤ ᱠᱚ ᱢᱤᱫ ᱞᱮᱱᱟ᱾ ᱟᱨ ᱱᱩᱠᱤᱱ ᱦᱚᱸᱜᱼᱚ ᱱᱤᱭᱟᱹ ᱠᱚ ᱠᱷᱚᱡ, ᱚᱛᱛᱟᱪᱟᱨ ᱠᱷᱚᱡ ᱵᱟᱧᱪᱟᱜ ᱞᱟᱹᱜᱤᱫ ᱛᱮ ᱥᱤᱫᱩ ᱠᱟᱹᱱᱩᱣᱟᱜ ᱦᱚᱸᱜᱼᱚᱭ ᱡᱮ ᱦᱚᱦᱚ, ᱟᱵᱚ ᱮᱠᱢᱟᱛᱨᱚ ᱩᱯᱟᱭ ᱠᱟᱱ ᱛᱟᱵᱚᱱᱟ ᱱᱤᱛᱚᱜ ᱦᱩᱞ ᱦᱩᱭᱩᱜ ᱛᱟᱵᱚᱱᱟ ᱥᱮ ᱞᱟᱹᱲᱦᱟᱹᱭ ᱦᱩᱭᱩᱜ ᱛᱟᱵᱚᱱᱟ, ᱡᱟᱸᱜᱮ ᱫᱟᱨᱟᱢ ᱦᱩᱭᱩᱜ ᱛᱟᱵᱚᱱᱟ᱾ ᱪᱮᱫᱟᱜ ᱥᱮ ᱟᱨ ᱛᱟᱭᱚᱢ ᱥᱮ ᱯᱟᱹᱪᱷᱞᱟᱹ ᱨᱮᱱᱟᱜ ᱠᱳᱱᱳ ᱰᱟᱦᱟᱨ ᱜᱮ ᱵᱟᱹᱱᱩᱜᱼᱟ᱾ ᱩᱱᱟᱹᱜ ᱟᱸᱴ ᱚᱛᱛᱟᱪᱟᱨ, ᱮᱢᱚᱱᱠᱤ ᱛᱤᱨᱞᱟᱹ ᱦᱚᱯᱚᱱ ᱠᱚᱣᱟᱜ ᱥᱚᱱᱢᱟᱱ ᱦᱟᱹᱱᱤ ᱥᱮ ᱨᱮᱯ, ᱚᱱᱟ ᱠᱚᱢᱟ ᱪᱟᱞᱟᱜ ᱠᱟᱱ ᱛᱟᱦᱮᱱ ᱜᱮ, ᱚᱱᱟ ᱠᱚ ᱤᱭᱟᱹ ᱧᱩᱛᱩᱢ ᱛᱮ, ᱠᱷᱟᱡᱽᱱᱟ ᱟᱹᱫᱟᱹᱭ ᱧᱩᱛᱩᱢ ᱛᱮ᱾ ᱱᱩᱠᱩ ᱤᱝᱨᱮᱡᱽ ᱴᱷᱮᱡ ᱛᱤᱱᱟᱹᱜ ᱵᱟᱵᱚᱱ ᱥᱟᱥᱚᱱ ᱦᱟᱨᱠᱮᱛ ᱦᱚᱪᱚ ᱟᱠᱟᱱᱟ, ᱚᱱᱟ ᱠᱷᱚᱡ ᱡᱟᱹᱥᱛᱤ ᱱᱩᱠᱩ ᱟᱵᱚ ᱫᱤᱥᱚᱢ ᱨᱮᱱ ᱡᱟᱦᱟᱸᱭ ᱫᱤᱠᱩ ᱯᱩᱥᱤ ᱴᱷᱮᱡ, ᱩᱱ ᱥᱚᱢᱚᱭ ᱨᱮᱱ ᱥᱳ ᱠᱚᱞ ᱩᱱᱠᱩ ᱡᱚᱢᱤᱫᱟᱨ ᱡᱳᱛᱫᱟᱨ, ᱩᱱᱠᱩ ᱠᱚᱴᱷᱮᱡ ᱡᱟᱹᱥᱛᱤ ᱵᱚᱱ ᱱᱟᱦᱟᱪᱟᱨ ᱦᱚᱪᱚ ᱟᱠᱟᱱᱟ᱾ ᱦᱚᱸᱜᱼᱚ ᱱᱤᱭᱟᱹ ᱠᱚ ᱠᱷᱟᱹᱛᱤᱨ ᱛᱮᱜᱮ ᱩᱱᱠᱩ ᱡᱮ ᱟᱵᱚ ᱫᱮᱥᱤᱭᱚ ᱩᱱᱠᱩ ᱡᱚᱢᱤᱫᱟᱨ ᱡᱳᱛᱫᱟᱨ ᱴᱷᱮᱡ ᱵᱚᱱ ᱥᱟᱥᱚᱱ ᱦᱚᱪᱚ ᱞᱮᱱ ᱥᱮ ᱵᱚᱱ ᱥᱳᱥᱚᱱ ᱦᱚᱪᱚ ᱞᱮᱱ, ᱥᱮ ᱩᱱᱠᱩ ᱵᱤᱨᱩᱫᱽ ᱨᱮᱦᱚᱸ ᱟᱵᱚᱣᱟᱜ ᱞᱟᱹᱲᱦᱟᱹᱭ ᱛᱟᱦᱮᱸ ᱠᱟᱱ, ᱤᱝᱨᱮᱡᱽ ᱥᱟᱛᱮᱡ ᱦᱚᱸ ᱢᱟ ᱛᱟᱦᱮᱸ ᱠᱟᱱ ᱜᱮ, ᱚᱱᱟ ᱥᱟᱶ ᱥᱟᱶᱛᱮ ᱱᱩᱠᱩ ᱡᱮ ᱡᱚᱢᱤᱫᱟᱨ ᱡᱳᱛᱫᱟᱨ ᱠᱚ ᱥᱟᱛᱮᱡ ᱦᱚᱸ, ᱫᱤᱥᱚᱢ ᱨᱮᱱ, ᱟᱵᱚ ᱫᱤᱥᱚᱢ ᱨᱮᱱ ᱠᱟᱱ ᱜᱮᱭᱟ ᱠᱚ ᱩᱱᱠᱩ ᱫᱚ, ᱩᱱᱠᱩ ᱤᱝᱨᱮᱡᱽ ᱠᱷᱚᱡ ᱫᱚ ᱞᱟᱦᱟ ᱠᱚ ᱦᱮᱡ ᱠᱟᱱᱟ, ᱩᱱᱠᱩ ᱴᱷᱮᱡ ᱦᱚᱸᱵᱚᱱ ᱥᱳᱥᱚᱱ ᱦᱚᱪᱚ ᱟᱠᱟᱱ᱾ ᱦᱚᱸᱜᱼᱚ ᱱᱤᱭᱟᱹ ᱠᱷᱟᱹᱛᱤᱨ ᱛᱮᱜᱮ ᱱᱩᱠᱩ ᱱᱤᱛᱚᱜ ᱦᱟᱸᱜ ᱡᱟᱦᱟᱸᱭ ᱦᱟᱸᱜ ᱳᱭᱛᱤᱦᱟᱥᱤᱠ ᱵᱤᱫ ᱠᱚ, ᱩᱱᱠᱩ ᱨᱮᱱ ᱯᱚᱯᱚᱠᱲᱟ ᱠᱟᱱᱟ ᱠᱚ ᱛᱚ᱾ ᱮᱵᱟᱨ ᱩᱱᱠᱩ ᱫᱚᱭ ᱚᱞᱟ ᱚᱱᱟ ᱠᱚᱫᱚ? ᱠᱳᱱᱳ ᱫᱤᱱ ᱵᱟᱭ ᱚᱞᱟ᱾ ᱚᱱᱟ ᱠᱷᱟᱹᱛᱤᱨ ᱛᱮ ᱟᱵᱚᱣᱟᱜ ᱚᱱᱟ ᱤᱭᱟᱹ ᱫᱚᱠᱚ ᱫᱷᱟᱢᱟ ᱪᱟᱯᱟ ᱨᱮᱱᱟᱜ ᱠᱚ ᱪᱮᱥᱴᱟ ᱟᱠᱟᱫᱟ, ᱟᱵᱚᱣᱟᱜ ᱤᱛᱤᱦᱟᱥ ᱵᱤᱠᱨᱤᱛᱤ ᱟᱠᱟᱫᱟ, ᱟᱵᱚᱣᱟᱜ ᱤᱛᱤᱦᱟᱥ ᱵᱟᱠᱚ ᱨᱟᱠᱟᱵ ᱦᱚᱪᱚ ᱟᱠᱟᱫᱟ, ᱟᱵᱚᱣᱟᱜ ᱤᱛᱤᱦᱟᱥ ᱡᱚᱛᱷᱟᱛ ᱥᱟᱺᱦᱤᱡ ᱵᱟᱠᱚ ᱚᱞ ᱟᱠᱟᱫᱟ᱾ ᱦᱚᱸᱜᱼᱚ ᱱᱤᱭᱟᱹ ᱠᱚ᱾ ᱛᱟᱦᱚᱞᱮ ᱯᱮ ᱵᱩᱡᱷᱟᱹᱜ ᱠᱟᱱ ᱜᱮᱭᱟ, ᱱᱤᱭᱟᱹ ᱱᱤᱭᱟᱹ 30 ᱡᱩᱱ ᱦᱩᱞ ᱢᱟᱦᱟ ᱨᱮᱱᱟᱜ ᱯᱟᱹᱦᱤᱞ ᱠᱤᱱᱛᱩ ᱠᱚ ᱳᱭᱮᱥᱴ ᱵᱮᱝᱜᱚᱞ ᱨᱟᱡᱽᱡᱚ ᱥᱚᱨᱠᱟᱨ ᱠᱤᱱᱛᱩ ᱩᱱ ᱥᱚᱢᱚᱭ ᱨᱮ ᱵᱤᱨᱵᱷᱩᱢ ᱨᱮᱱᱟᱜ ᱥᱤᱣᱲᱤ ᱨᱮ ᱢᱟᱱᱟᱣ ᱞᱮᱫᱟ ᱱᱤᱭᱟᱹ ᱥᱤᱫᱩ ᱠᱟᱹᱱᱦᱩ ᱦᱩᱞ ᱢᱟᱦᱟ᱾ ᱩᱱ ᱠᱷᱚᱡ ᱜᱮ ᱠᱤᱱᱛᱩ ᱛᱟᱨᱯᱚᱨᱮ ᱨᱮᱱ ᱯᱚᱯᱚᱝᱲᱟ ᱠᱚ ᱥᱮ ᱟᱹᱫᱤᱵᱟᱹᱥᱤ ᱠᱚ ᱦᱟᱸᱜ ᱚᱱᱟ ᱠᱚᱫᱚ ᱠᱚ ᱵᱟᱲᱟᱭ ᱞᱮᱫ ᱛᱟᱵᱚᱱᱟ ᱡᱮ ᱥᱤᱫᱩ ᱠᱟᱹᱱᱦᱩ ᱦᱩᱞ ᱧᱩᱛᱩᱢ ᱛᱮ ᱢᱤᱫᱴᱮᱱ ᱟᱹᱰᱤ ᱢᱟᱨᱟᱝ ᱟᱵᱚ ᱥᱟᱱᱛᱟᱲ ᱟᱹᱫᱤᱵᱟᱹᱥᱤ ᱠᱚᱠᱚ ᱞᱟᱹᱲᱦᱟᱹᱭ ᱞᱮᱱ ᱛᱟᱵᱚᱱᱟ ᱤᱝᱨᱮᱡᱽ ᱵᱤᱨᱩᱫᱽ ᱨᱮ ᱥᱮ ᱩᱱᱠᱩ ᱡᱚᱢᱤᱫᱟᱨ ᱡᱳᱛᱫᱟᱨ ᱵᱤᱨᱩᱫᱽ᱾ ᱡᱩᱫᱤ ᱱᱩᱭ ᱨᱟᱡᱽᱡᱚ ᱥᱚᱨᱠᱟᱨ ᱦᱚᱸ ᱡᱩᱫᱤ ᱚᱸᱰᱮ ᱫᱷᱟᱢᱟ ᱪᱟᱯᱟ ᱪᱮᱥᱴᱟ ᱠᱮᱭᱟ, ᱛᱟᱦᱚᱞᱮ ᱠᱤᱱᱛᱩ ᱟᱭᱢᱟ ᱦᱚᱲ ᱜᱮ ᱦᱟᱸᱜ ᱵᱟᱝᱵᱚᱱ ᱵᱟᱲᱟᱭ ᱧᱟᱢ ᱠᱮᱭᱟ᱾ ᱧᱟᱢ ᱠᱮᱭᱟ ᱜᱮᱭᱟᱵᱚᱱ, ᱦᱚᱭᱛᱳ ᱟᱹᱰᱤ ᱫᱮᱨᱤ ᱵᱚᱱ ᱧᱟᱢ ᱠᱮᱭᱟ ᱥᱮ ᱚᱱᱟ ᱛᱚᱛᱛᱷᱚ ᱠᱚ ᱵᱟᱲᱦᱟᱣ ᱤᱭᱟᱹ ᱠᱚᱜᱼᱟ᱾ ᱠᱤᱱᱛᱩ ᱢᱤᱫᱴᱮᱱ ᱟᱵᱚ ᱟᱹᱫᱤᱵᱟᱹᱥᱤ ᱠᱚ ᱞᱟᱹᱜᱤᱫ ᱟᱹᱰᱤ ᱵᱷᱟᱹᱜᱤ ᱠᱷᱚᱵᱚᱨ ᱫᱚ ᱚᱱᱟ ᱠᱟᱱᱟ ᱡᱮ ᱥᱤᱣᱲᱤ ᱨᱮᱱᱟᱜ, ᱵᱤᱨᱵᱷᱩᱢ ᱨᱮᱱᱟᱜ ᱥᱤᱣᱲᱤ ᱨᱮ ᱚᱱᱟ ᱯᱟᱹᱦᱤᱞ ᱦᱟᱸᱜ ᱱᱤᱭᱟᱹ ᱟᱹᱫᱤᱵᱟᱹᱥᱤ ᱠᱚᱣᱟᱜ ᱦᱩᱞ ᱤᱫᱤ ᱠᱟᱛᱮ ᱢᱤᱫᱴᱮᱱ ᱯᱨᱚᱛᱷᱚᱢ 125 ᱵᱚᱪᱷᱚᱨ ᱯᱩᱨᱛᱤ ᱦᱟᱸᱜ ᱮ ᱤᱭᱟᱹ ᱞᱮᱱᱟ, ᱯᱨᱚᱛᱷᱚᱢ ᱠᱚ ᱢᱟᱱᱟᱣ ᱞᱮᱫᱟ᱾ ᱛᱟᱨᱯᱚᱨ ᱢᱟ ᱫᱤᱥᱚᱢ ᱨᱮᱱ ᱦᱚᱲ ᱟᱭᱢᱟ ᱡᱟᱭᱜᱟ ᱨᱮᱱ ᱠᱚ ᱵᱟᱰᱟᱭ ᱠᱮᱫᱟ, ᱩᱱᱠᱩ ᱦᱚᱸ ᱟᱥᱛᱮ ᱟᱥᱛᱮ ᱜᱚᱴᱟ ᱴᱟᱺᱰᱤ ᱱᱤᱭᱟᱹ ᱫᱚ ᱤᱭᱟᱹᱭᱮᱱᱟ, ᱪᱷᱟᱲᱟᱣ ᱮᱱᱟ ᱡᱮ ᱱᱤᱭᱟᱹ 30ᱥᱮ ᱡᱩᱱ ᱦᱩᱞ ᱢᱟᱦᱟ ᱵᱚᱱ ᱯᱟᱞᱚᱱᱟ᱾ ᱢᱮᱱᱠᱷᱟᱱ ᱚᱱᱟ ᱠᱷᱚᱡ ᱞᱟᱦᱟ ᱫᱚ ᱠᱤᱱᱛᱩ ᱚᱠᱟ ᱨᱮᱜᱮ ᱵᱟᱠᱚ ᱯᱟᱞᱚᱱ ᱠᱟᱜ ᱛᱟᱦᱮᱱᱟ ᱡᱮ 30ᱥᱮ ᱡᱩᱱ ᱦᱩᱞ ᱢᱟᱦᱟ ᱟᱵᱚ ᱟᱹᱫᱤᱵᱟᱹᱥᱤ ᱠᱚᱣᱟᱜ ᱥᱮ ᱥᱟᱱᱛᱟᱲ ᱵᱤᱫᱽᱨᱳᱦᱚ ᱥᱮ ᱥᱟᱱᱛᱟᱲ ᱠᱚᱣᱟᱜ ᱞᱟᱹᱲᱦᱟᱹᱭ ᱥᱮ ᱱᱟᱜᱟᱢ ᱨᱮᱱᱟᱜ ᱱᱚᱜᱼᱚ ᱱᱤᱝᱠᱟ᱾ ᱛᱚ ᱦᱚᱸᱜᱼᱚᱭ ᱱᱤᱭᱟᱹ ᱦᱩᱭᱩᱜ ᱠᱟᱱ ᱛᱟᱵᱚᱱᱟ ᱢᱚᱴᱟᱢᱩᱴᱤ ᱛᱚᱨ ᱯᱮ ᱫᱤᱥᱟᱹᱭ ᱛᱟᱵᱚᱱᱟ ᱟᱵᱚᱣᱟᱜ ᱞᱟᱹᱲᱦᱟᱹᱭ᱾ ᱚᱱᱟ ᱞᱟᱹᱲᱦᱟᱹᱭ ᱨᱮᱱᱟᱜ ᱰᱤᱥᱠᱟᱥ ᱫᱚ ᱦᱟᱸᱜ ᱯᱩᱨᱟᱹ ᱫᱚ ᱵᱟᱹᱧ ᱦᱤᱡᱩᱜ ᱠᱟᱱ ᱛᱟᱵᱚᱱᱟ ᱛᱮᱦᱮᱧ ᱫᱚ᱾ ᱚᱱᱟ ᱫᱚ ᱦᱟᱸᱜ ᱵᱚᱱ ᱜᱟᱞᱢᱟᱨᱟᱣᱟ 30ᱥᱮ ᱡᱩᱱ ᱦᱤᱞᱳᱜ᱾ ᱤᱱ ᱦᱤᱞᱳᱜ ᱢᱤᱫᱴᱮᱱ ᱥᱯᱮᱥᱟᱞ ᱵᱷᱤᱰᱤᱭᱳᱧ ᱟᱹᱜᱩᱭᱟ᱾ ᱤᱱ ᱦᱤᱞᱳᱜ ᱫᱚ ᱠᱷᱟᱹᱞᱤ 30ᱥᱮ ᱡᱩᱱ ᱞᱤᱭᱮ ᱜᱮ, ᱚᱱᱟ ᱞᱟᱹᱲᱦᱟᱹᱭ ᱨᱮᱱᱟᱜ ᱵᱮᱠᱠᱷᱟ ᱠᱚ ᱱᱤᱭᱮ, ᱪᱮᱫᱟᱜ ᱟᱨ ᱚᱱᱟ ᱨᱮᱱᱟᱜ ᱟᱜᱮ ᱯᱤᱪᱷᱮ ᱠᱟᱨᱚᱱ ᱪᱮᱫ ᱠᱟᱨᱚᱱ ᱛᱮ ᱞᱟᱹᱲᱦᱟᱹᱭ ᱦᱩᱭᱮᱱ ᱛᱟᱠᱚᱣᱟ, ᱵᱟᱝ ᱦᱩᱭᱮᱱ ᱛᱟᱠᱚᱣᱟ, ᱟᱨ ᱚᱱᱟ ᱨᱮᱱᱟᱜ ᱤᱭᱟᱹ ᱯᱷᱚᱞᱟᱯᱷᱚᱞ ᱞᱮᱠᱟᱛᱮ ᱪᱮᱫ ᱛᱤᱸᱜᱩ ᱞᱮᱱᱟ, ᱚᱱᱟ ᱫᱚ ᱦᱟᱸᱜ 30ᱥᱮ ᱡᱩᱱ ᱦᱤᱞᱳᱜ ᱜᱮ ᱦᱟᱸᱜ ᱤᱧ ᱟᱯᱞᱳᱰ ᱛᱟᱵᱚᱱᱟ ᱚᱱᱟ ᱵᱷᱤᱰᱤᱭᱳ ᱫᱚ᱾ ᱢᱮᱱᱠᱷᱟᱱ ᱛᱤᱦᱤᱧ ᱫᱚ ᱦᱩᱭᱩᱜ ᱠᱟᱱ ᱛᱟᱵᱚᱱᱟ ᱱᱚᱜᱼᱚᱭ ᱢᱚᱴᱟ ᱛᱚᱨ ᱯᱮ ᱪᱮᱛᱟᱱ ᱪᱮᱛᱟᱱ ᱢᱤᱫᱴᱮᱱ ᱜᱟᱞᱢᱟᱨᱟᱣ, ᱚᱱᱟ ᱥᱟᱶ ᱥᱟᱶᱛᱮ ᱚᱱᱮ ᱵᱚᱱ ᱢᱮᱱ ᱞᱮᱠᱟ ᱪᱟ ᱩᱭᱤᱛᱷ ᱥᱟᱱᱛᱟᱞᱤ ᱛᱷᱚᱴ, ᱤᱧ ᱥᱟᱛᱮ ᱪᱟ ᱧᱩ ᱥᱟᱞᱟᱜ ᱵᱚᱱ ᱜᱟᱞᱢᱟᱨᱟᱣ ᱠᱮᱫᱟ᱾ ᱟᱫᱚ ᱦᱚᱸᱜᱼᱚ ᱱᱤᱭᱟᱹ ᱦᱩᱭᱩᱜ ᱠᱟᱱᱟ ᱟᱵᱚ ᱥᱟᱱᱛᱟᱞ ᱵᱤᱫᱽᱨᱳᱦᱚ ᱥᱮ ᱦᱩᱞ᱾ ᱜᱟᱛᱮ ᱠᱚ, ᱱᱤᱭᱟᱹ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱱᱟᱯᱟᱭ ᱯᱮ ᱟᱹᱭᱠᱟᱹᱣ ᱠᱷᱟᱱ ᱚᱵᱚᱥᱥᱳᱭ ᱠᱚᱢᱮᱱᱴ ᱞᱟᱛᱟᱨ ᱨᱮ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ ᱵᱷᱤᱰᱤᱭᱳ ᱨᱮ, ᱟᱨ ᱚᱵᱚᱥᱥᱳᱭ ᱟᱯᱚᱱ ᱡᱚᱱ ᱥᱮ ᱟᱯᱱᱟᱨ ᱦᱚᱲ ᱴᱷᱮᱡ ᱯᱟᱥᱱᱟᱣ ᱛᱟᱵᱚᱱ ᱯᱮ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱡᱚᱦᱟᱨ ᱜᱮ, ᱧᱟᱯᱟᱢ ᱵᱚᱱ ᱢᱤᱫᱴᱮᱱ ᱱᱚᱝᱠᱟᱱᱟᱜ ᱜᱮ ᱞᱚᱜᱚᱱ ᱟᱨ ᱢᱤᱫᱴᱮᱱ ᱡᱷᱟᱠᱟᱥ ᱵᱷᱤᱰᱤᱭᱳ ᱨᱮ᱾ ᱢᱟ ᱛᱚᱵᱮ ᱮᱱᱠᱷᱟᱱ ᱛᱮᱦᱮᱧ ᱦᱟᱹᱵᱤᱡ ᱛᱮᱫᱚ ᱴᱟᱴᱟ᱾